ᱛᱟᱦᱮᱱᱟ ᱟᱨ ᱡᱚᱛᱚ ᱟᱞᱮᱨᱮᱱ ᱯᱚᱫᱟᱫᱷᱤᱠᱟᱨᱤ ᱠᱚᱦᱚᱸ ᱠᱚ ᱛᱟᱦᱮᱱᱟ᱾ ᱢᱮᱱᱠᱷᱟᱱ ᱱᱩᱠᱩ ᱡᱚᱱᱚᱯᱨᱚᱛᱤᱱᱤᱫᱷᱤ ᱱᱚᱣᱟ ᱠᱟᱛᱷᱟ ᱠᱚᱢᱟ ᱚᱠᱚᱭ ᱦᱚᱸ ᱵᱟᱠᱚ ᱨᱟᱠᱟᱵᱮᱜᱼᱟ᱾ ᱟᱫᱚ ᱟᱞᱮ ᱪᱮᱫ ᱞᱮ ᱢᱮᱱᱟ? ᱠᱷᱟᱹᱞᱤ ᱤᱱᱟᱹ ᱰᱟᱹᱦᱱᱤ ᱠᱟᱛᱷᱟ ᱛᱮᱫ ᱠᱚ ᱨᱟᱠᱟᱵ ᱧᱚᱜᱮᱜᱼᱟ, ᱟᱫᱚ ᱤᱱᱟᱹ ᱨᱮᱜᱮ ᱪᱟᱵᱟ ᱠᱚᱜ ᱠᱟᱱᱟ᱾ ᱟᱫᱚᱧ ᱢᱮᱱᱟ, ᱤᱧ ᱱᱚᱣᱟ ᱱᱚᱢᱵᱚᱨ ᱠᱚ ᱟᱨ ᱟᱯᱮᱭᱟᱜ ᱱᱚᱣᱟ ᱞᱮᱴᱚᱨ ᱨᱮ ᱱᱚᱣᱟᱧ ᱚᱞᱟᱜ ᱠᱟᱱᱟ, ᱟᱨ ᱟᱯᱮ ᱱᱚᱣᱟ TAC ᱜᱟᱯᱟᱞᱢᱟᱨᱟᱣ ᱨᱮ ᱤᱧᱤᱧ ᱱᱮᱣᱛᱟ ᱯᱮᱭᱟ, ᱟᱨ ᱟᱯᱮ ᱱᱤᱦᱟᱹᱛᱤ ᱯᱮ ᱦᱤᱡᱩᱜᱼᱟ᱾ ᱱᱚᱣᱟ ᱥᱚᱢᱟᱡᱽ ᱠᱷᱚᱱ ᱱᱚᱣᱟ ᱠᱚᱫᱚ ᱪᱟᱵᱟᱭ ᱫᱚᱨᱠᱟᱨ᱾ ᱟᱫᱚ ᱚᱱᱠᱟ ᱢᱮᱱ ᱠᱟᱛᱮ ᱩᱱᱤ ᱱᱟᱦᱟᱜ ᱠᱟᱛᱷᱟᱭ ᱫᱚᱦᱚ ᱟᱠᱟᱫᱼᱟ ᱡᱮ ᱟᱵᱚ ᱚᱱᱟ ᱜᱟᱯᱟᱞᱢᱟᱨᱟᱣ ᱨᱮ ᱦᱚᱦᱚ ᱟᱵᱚᱱᱟᱭ᱾ ᱟᱫᱚ ᱚᱱᱟᱛᱮ ᱟᱵᱚ ᱱᱚᱣᱟ ᱪᱤᱴᱷᱤ ᱥᱮ ᱱᱚᱣᱟ ᱢᱮᱢᱳᱨᱟᱱᱰᱟᱢ ᱫᱚ ᱟᱹᱰᱤ ᱵᱮᱥ ᱥᱟᱺᱦᱤᱡ ᱡᱚᱛᱚ ᱟᱵᱚ ᱯᱚᱫᱟᱫᱷᱤᱠᱟᱨᱤ ᱴᱷᱮᱱ ᱟᱵᱚ ᱮᱢ ᱫᱚᱨᱠᱟᱨ᱾ ᱟᱫᱚ ᱴᱷᱤᱠ ᱜᱮᱭᱟ ᱛᱟᱵᱚᱱ, ᱢᱟ ᱵᱟᱹᱡᱩᱱ ᱴᱩᱰᱩ ᱜᱚᱢᱠᱮ ᱛᱤᱠᱤᱱᱟᱜ ᱨᱤᱯᱳᱨᱴ ᱵᱚᱱ ᱟᱸᱡᱚᱢ ᱠᱮᱜᱼᱟ᱾ ᱟᱫᱚ ᱢᱟ ᱟᱵᱚᱨᱮᱱ ᱥᱟᱸᱜᱮ ᱱᱮᱛᱟ ᱵᱚ ᱥᱮᱞᱮᱫ ᱟᱠᱟᱱᱟ᱾ ᱟᱵᱚᱨᱮᱱ ᱱᱮᱛᱟ ᱥᱚᱢᱟᱡᱽ ᱥᱩᱫᱷᱟᱹᱨ ᱠᱚ ᱨᱚᱲ ᱠᱟᱱᱟ ᱥᱮ ᱵᱟᱝᱟ, ᱟᱨ ᱟᱹᱫᱤᱵᱟᱹᱥᱤ ᱮᱡᱮᱱᱰᱟ ᱠᱟᱛᱷᱟ ᱠᱚ ᱨᱚᱲ ᱠᱟᱱᱟ ᱥᱮ ᱵᱟᱝᱟ, ᱠᱷᱟᱥ ᱠᱚᱨ ᱱᱤᱛᱚᱜ ᱡᱟᱦᱟᱸ ᱫᱤᱥᱚᱢ ᱜᱩᱨᱩ, ᱱᱩᱭᱟᱜ ᱠᱟᱛᱷᱟ ᱦᱚᱸ ᱟᱵᱚ ᱪᱚᱨᱪᱟ ᱨᱮᱱᱟᱜ ᱛᱮᱦᱮᱧ ᱵᱤᱥᱚᱭ ᱫᱚᱵᱚ ᱥᱟᱢᱟᱝ ᱟᱠᱟᱫᱼᱟ᱾ ᱪᱚᱨᱪᱟᱭ ᱫᱚ ᱱᱤᱦᱟᱹᱛᱤ ᱫᱚᱨᱠᱟᱨ᱾ ᱛᱮᱦᱮᱧ ᱜᱩᱨᱩ ᱜᱚᱢᱠᱮᱭᱟᱜ ᱦᱚᱸᱵᱚ ᱪᱚᱨᱪᱟ ᱟᱠᱟᱫᱼᱟ, ᱜᱩᱨᱩ ᱜᱚᱢᱠᱮᱭᱟᱜ ᱡᱩᱜᱽ ᱠᱟᱛᱷᱟ᱾ ᱛᱮᱦᱮᱧ ᱥᱤᱵᱩ ᱥᱚᱨᱮᱱᱟᱜ ᱠᱟᱛᱷᱟ ᱵᱚ ᱪᱚᱨᱪᱟᱭ ᱜᱮᱭᱟ, ᱥᱤᱵᱩ ᱥᱚᱨᱮᱱ ᱡᱩᱜᱽ ᱠᱟᱛᱷᱟ᱾ ᱢᱮᱱᱠᱷᱟᱱ ᱱᱩᱠᱩᱣᱟᱜ ᱡᱩᱜᱽ ᱨᱮ ᱪᱮᱫ ᱦᱩᱭᱮᱱᱟ ᱥᱚᱢᱟᱡᱽ ᱞᱟᱹᱜᱤᱫ? ᱥᱚᱢᱟᱡᱽ ᱛᱤᱱᱟᱹᱜ ᱮ ᱞᱟᱵᱷ ᱠᱮᱜᱼᱟ? ᱥᱚᱢᱟᱡᱽ ᱥᱮ ᱟᱹᱫᱤᱵᱟᱹᱥᱤ ᱮᱡᱮᱱᱰᱟ ᱛᱤᱱᱟᱹᱜ ᱵᱟᱧᱪᱟᱣ ᱮᱱᱟ ᱥᱮ ᱱᱩᱠᱩ ᱠᱚ ᱜᱚᱡ ᱟᱠᱟᱜᱼᱟ? ᱱᱚᱣᱟ ᱠᱚ ᱪᱮᱛᱟᱱ ᱨᱮ ᱟᱵᱚ ᱵᱚ ᱪᱚᱨᱪᱟᱭᱟ᱾ ᱟᱨ ᱡᱟᱦᱟᱸ ᱠᱤ ᱱᱤᱛᱚᱜ ᱟᱵᱚ ᱥᱟᱞᱠᱷᱟᱱ ᱢᱩᱨᱢᱩ ᱡᱩᱜᱽ ᱪᱟᱞᱟᱜ ᱠᱟᱱᱟ, ᱱᱚᱣᱟ ᱥᱟᱞᱟᱜ ᱟᱵᱚ ᱵᱚ ᱧᱮᱞᱟ ᱡᱮ ᱟᱹᱫᱤᱵᱟᱹᱥᱤ ᱮᱡᱮᱱᱰᱟ, ᱟᱹᱫᱤᱵᱟᱹᱥᱤ ᱥᱚᱢᱟᱡᱟᱜ ᱠᱟᱛᱷᱟ, ᱟᱹᱫᱤᱵᱟᱹᱥᱤ ᱥᱚᱢᱟᱡᱽ ᱥᱩᱫᱷᱟᱹᱨ ᱠᱟᱛᱷᱟ ᱚᱠᱚᱭᱮ ᱨᱚᱲ ᱠᱟᱱᱟᱭ, ᱠᱟᱹᱢᱤ ᱟᱠᱟᱫᱼᱟ᱾ ᱟᱫᱚ ᱢᱟ ᱟᱵᱚᱨᱮᱱ ᱱᱮᱛᱟ ᱠᱚ ᱵᱟᱝ ᱛᱷᱤᱨ ᱠᱟᱛᱮ ᱯᱩᱥᱴᱟᱹᱣ ᱥᱟᱺᱦᱤᱡ ᱱᱚᱣᱟ ᱠᱚ ᱪᱮᱛᱟᱱ ᱨᱮ ᱟᱵᱚ ᱵᱤᱪᱟᱹᱨ ᱢᱚᱱᱛᱷᱚᱱ ᱫᱚ ᱫᱚᱨᱠᱟᱨᱚᱜ ᱠᱟᱱ ᱜᱮᱭᱟ᱾ ᱪᱮᱫᱟᱜ ᱱᱚᱝᱠᱟᱱᱟᱜ ᱠᱟᱛᱷᱟ ᱟᱹᱫᱤᱵᱟᱹᱥᱤ ᱥᱚᱢᱟᱡᱽ ᱛᱟᱞᱟᱨᱮ ᱛᱤᱥ ᱦᱚᱸ ᱵᱟᱭ ᱪᱚᱨᱪᱟᱜᱼᱟ, ᱛᱤᱥ ᱦᱚᱸ ᱵᱟᱭ ᱵᱤᱪᱟᱹᱨ ᱟᱠᱟᱱᱟ, ᱵᱟᱭ ᱥᱟᱞᱟ ᱵᱟᱪᱷᱟᱣ ᱟᱠᱟᱱᱟ᱾ ᱟᱫᱚ ᱢᱟ ᱟᱯᱟᱱ ᱟᱹᱯᱤᱱᱟᱜ ᱢᱟᱹᱭᱤᱠ ᱡᱷᱤᱡ ᱠᱟᱛᱮ ᱟᱯᱮ ᱠᱚᱣᱟᱜ ᱠᱟᱛᱷᱟ ᱵᱚ ᱟᱸᱡᱚᱢᱟ᱾ ᱦᱳᱭ ᱜᱚᱢᱠᱮ, ᱢᱟ ᱡᱚᱦᱟᱨ᱾ ᱡᱚᱦᱟᱨ᱾ ᱢᱟ ᱱᱚᱣᱟ ᱥᱤᱸᱜᱟᱹᱲ ᱡᱩᱢ ᱨᱮ ᱥᱮᱞᱮᱫ ᱟᱠᱟᱱ ᱟᱵᱚᱭᱤᱡ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱟᱜ ᱛᱮ ᱢᱮᱰᱚᱢ, ᱟᱨ ᱚᱱᱟ ᱥᱟᱞᱟᱜ ᱛᱮ ᱥᱟᱛ ᱨᱟᱡᱽ ᱨᱮᱱ ᱥᱮᱸᱜᱮᱞ ᱠᱟᱹᱢᱤᱭᱟᱹ ᱠᱚ, ᱥᱟᱱᱟᱢ ᱠᱚᱜᱮ ᱤᱧ ᱥᱮᱫ ᱠᱷᱚᱱᱟᱜ ᱜᱩᱱ ᱢᱟᱱ ᱡᱚᱦᱟᱨ᱾ ᱤᱧ ᱢᱟᱱ ᱠᱟᱞᱭᱟᱱ ᱵᱟᱥᱠᱮ, ᱟᱹᱫᱤᱵᱟᱹᱥᱤ ᱥᱮᱸᱜᱮᱞ ᱚᱵᱷᱤᱡᱟᱱ ᱳᱰᱤᱥᱟ ᱯᱨᱚᱫᱮᱥ ᱡᱩᱵᱚ ᱥᱮᱸᱜᱮᱞ ᱥᱚᱵᱷᱟᱯᱚᱛᱤ ᱟᱨ ᱠᱮᱣᱚᱱᱡᱷᱚᱨ ᱡᱳᱱᱟᱞ ᱦᱮᱰ᱾ ᱟᱫᱚ ᱟᱞᱮ ᱦᱚᱸ ᱛᱮᱦᱮᱧ ᱱᱚᱜᱼᱚᱭ ᱟᱵᱚᱣᱟᱜ ᱡᱟᱦᱟᱸ ᱫᱟᱹᱵᱤ ᱮᱢ ᱨᱮᱭᱟᱜ ᱛᱟᱦᱮᱸ ᱠᱟᱱᱟ, ᱱᱚᱣᱟ ᱠᱮᱣᱚᱱᱡᱷᱚᱨ ᱡᱮᱞᱟ ᱠᱚᱞᱮᱠᱴᱚᱨ ᱡᱟᱦᱟᱸᱭ ᱫᱚ ᱵᱤᱥᱟᱞ ᱥᱤᱝ ᱥᱟᱞᱟᱜ ᱧᱟᱯᱟᱢ ᱠᱟᱛᱮᱫ ᱟᱵᱚᱣᱟᱜ ᱠᱟᱛᱷᱟ ᱠᱚ ᱞᱟᱹᱭ ᱦᱩᱭᱮᱱᱟ᱾ ᱢᱮᱱᱠᱷᱟᱱ ᱛᱮᱦᱮᱧ ᱟᱠᱚᱣᱟᱜ ᱚᱱᱟ ᱵᱷᱤᱥᱤ ᱯᱨᱳᱜᱨᱟᱢ ᱛᱟᱦᱮᱸ ᱞᱮᱱ ᱠᱟᱨᱚᱱ ᱛᱮ ᱟᱵᱚ ᱥᱟᱞᱟᱜ ᱩᱱᱟᱹᱜ ᱥᱚᱢᱚᱭ ᱵᱟᱭ ᱧᱟᱢ ᱞᱮᱜᱼᱟ ᱟᱨ ᱯᱩᱥᱴᱟᱹᱣ ᱥᱟᱺᱦᱤᱡ ᱜᱟᱞᱢᱟᱨᱟᱣ ᱵᱟᱝ ᱦᱩᱭ ᱞᱮᱱᱟ᱾ ᱢᱮᱱᱠᱷᱟᱱ ᱠᱚᱢ ᱥᱚᱢᱚᱭ ᱨᱮᱦᱚᱸ ᱩᱱᱤ ᱟᱵᱚᱣᱟᱜ ᱠᱟᱛᱷᱟ ᱠᱚᱭ ᱟᱸᱡᱚᱢ ᱠᱮᱜᱼᱟ᱾ ᱟᱫᱚᱭ ᱢᱮᱱᱮᱜᱼᱟ, ᱴᱷᱤᱠ ᱜᱮᱭᱟ, ᱱᱚᱣᱟ ᱪᱮᱛᱟᱱ ᱨᱮ ᱜᱟᱞᱢᱟᱨᱟᱣ ᱫᱚ ᱞᱟᱹᱠᱛᱤ ᱠᱟᱱ ᱜᱮᱭᱟ, ᱢᱮᱱᱠᱷᱟᱱ ᱟᱞᱮ ᱦᱚᱸᱞᱮ ᱠᱳᱥᱤᱥᱟ ᱟᱞᱮ ᱛᱟᱞᱟᱨᱮ ᱱᱚᱣᱟ ᱪᱮᱫ ᱞᱮᱠᱟ ᱜᱟᱞᱢᱟᱨᱟᱣ ᱦᱩᱭ ᱫᱟᱲᱮᱭᱟᱜᱼᱟ᱾ ᱟᱫᱚ ᱩᱱᱤ ᱵᱮᱥᱛᱚᱛᱟ ᱠᱟᱨᱚᱱ ᱛᱮ ᱩᱱᱤ ᱩᱱᱟᱹᱜ ᱵᱟᱭ ᱜᱟᱞᱢᱟᱨᱟᱣ ᱞᱮᱱᱟ᱾ ᱢᱮᱱᱠᱷᱟᱱ ᱡᱟᱦᱟᱸᱭ ᱮᱰᱤᱥᱚᱱᱟᱞ ᱠᱟᱞᱮᱠᱴᱚᱨ, ᱩᱱᱤ ᱫᱚ ᱥᱚᱢᱚᱭ ᱡᱟᱦᱟᱸ ᱠᱚᱢ ᱥᱮ ᱠᱚᱢ 10 ᱢᱤᱱᱤᱴ ᱜᱟᱱᱮ ᱮᱢᱟᱜ ᱞᱮᱭᱟ, ᱟᱨ ᱩᱱᱤ ᱥᱟᱞᱟᱜ ᱫᱚ ᱟᱹᱰᱤ ᱵᱮᱥ ᱜᱟᱞᱢᱟᱨᱟᱣ ᱦᱩᱭᱮᱱᱟ᱾ ᱟᱫᱚ ᱩᱱᱤ ᱚᱱᱟ ᱠᱟᱛᱷᱟ ᱠᱚ ᱯᱩᱥᱴᱟᱹᱣ ᱥᱟᱺᱦᱤᱡ ᱵᱚᱱ ᱞᱟᱹᱭᱟᱫᱮ ᱠᱷᱟᱱ, ᱟᱫᱚ ᱢᱮᱱᱮᱫᱼᱟ, ᱱᱚᱝᱠᱟ ᱪᱟᱞᱟᱜ ᱠᱟᱱᱟ᱾ ᱟᱫᱚ ᱵᱚᱱ ᱢᱮᱛᱟᱭ ᱠᱟᱱᱟ, ᱦᱳᱭ ᱥᱟᱨ, ᱱᱚᱝᱠᱟ ᱟᱞᱮ ᱟᱹᱫᱤᱵᱟᱹᱥᱤ ᱥᱟᱱᱛᱟᱲ ᱥᱚᱢᱟᱡᱽ ᱨᱮ ᱟᱹᱰᱤᱜᱟᱱ ᱰᱟᱹᱱ ᱧᱩᱛᱩᱢ ᱛᱮ ᱠᱩᱲᱤ ᱠᱚᱦᱚᱸ ᱠᱚ ᱠᱩᱴᱟᱹᱢ ᱜᱚᱡᱮᱫ ᱠᱚᱣᱟ᱾ ᱚᱱᱟ ᱢᱟ ᱞᱟᱜᱟᱛᱟᱨ ᱫᱤᱱ ᱜᱮ ᱯᱮᱯᱟᱨ ᱠᱚᱨᱮ ᱦᱚᱸ ᱚᱰᱚᱠᱚᱜ ᱠᱟᱱᱟ, ᱟᱨ ᱞᱟᱠᱷ ᱞᱟᱠᱷ ᱴᱟᱠᱟ ᱦᱚᱸᱠᱚ ᱡᱩᱨᱤᱢᱟᱱᱟᱭᱮᱫ ᱠᱚᱣᱟ᱾ ᱟᱫᱚ ᱩᱱᱤ ᱵᱟᱭ ᱵᱤᱥᱣᱟᱥ ᱫᱷᱟᱨᱟᱜ ᱠᱟᱱᱟ᱾ ᱟᱫᱚ ᱚᱱᱟ ᱥᱩᱨ ᱨᱮ ᱟᱨ ᱢᱤᱫ ᱦᱚᱲᱮ ᱛᱟᱦᱮᱸ ᱠᱟᱱᱟ, ᱡᱟᱦᱟᱸ ᱩᱱᱤ ᱪᱤᱞᱤ ᱚᱯᱷᱤᱥᱟᱨ ᱠᱟᱱᱟᱭ, ᱩᱱᱤ ᱢᱮᱱᱮᱫᱼᱟ, ᱥᱟᱨ, ᱟᱠᱚᱣᱟᱜ ᱠᱚᱢᱩᱱᱤᱴᱤ ᱨᱮ, ᱥᱟᱱᱛᱟᱲ ᱠᱚᱢᱩᱱᱤᱴᱤ ᱨᱮᱫᱚ ᱱᱚᱝᱠᱟ ᱦᱩᱭᱩᱜ ᱠᱟᱱ ᱜᱮᱭᱟ᱾ ᱟᱫᱚ ᱩᱱᱤ ᱥᱟᱞᱟᱜ ᱡᱟᱦᱳ ᱵᱩᱡᱷᱟᱹᱣ ᱥᱩᱡᱷᱟᱹᱣ ᱠᱟᱛᱮᱫ ᱜᱟᱞᱢᱟᱨᱟᱣ ᱦᱩᱭᱮᱱᱟ᱾ ᱟᱫᱚᱭ ᱢᱮᱱᱮᱫᱼᱟ, ᱱᱚᱣᱟ ᱟᱹᱰᱤ ᱵᱮᱥ ᱚᱞ ᱨᱟᱠᱟᱵ ᱡᱟᱦᱟᱸ ᱯᱟᱲᱦᱟᱣ ᱠᱟᱛᱮᱧ ᱵᱟᱲᱟᱭ ᱠᱮᱜᱼᱟ, ᱢᱮᱱᱮᱫᱼᱟ, ᱞᱮᱠᱤᱱ ᱱᱚᱣᱟ ᱪᱮᱛᱟᱱ ᱨᱮᱫᱚ ᱟᱞᱮ ᱦᱚᱸ ᱪᱚᱨᱪᱟ ᱫᱚᱨᱠᱟᱨ ᱜᱮ, ᱟᱨ ᱱᱚᱣᱟ ᱫᱚ ᱱᱤᱦᱟᱹᱛ ᱟᱯᱮ ᱜᱚᱲᱚ ᱟᱯᱮ ᱞᱟᱹᱠᱛᱤ ᱠᱟᱱ ᱜᱮᱭᱟ᱾ ᱠᱟᱨᱚᱱ ᱡᱟᱦᱟᱸ ᱛᱤᱱᱟᱹᱜ ᱠᱟᱛᱷᱟ ᱱᱚᱰᱮ ᱚᱞ ᱟᱠᱟᱱᱟ, ᱥᱚᱢᱟᱡᱽ ᱥᱩᱫᱷᱟᱹᱨ ᱠᱟᱛᱷᱟ, ᱱᱚᱣᱟ ᱫᱚ ᱱᱤᱦᱟᱹᱛ ᱦᱩᱭᱩᱜ ᱫᱚᱨᱠᱟᱨ ᱜᱮ᱾ ᱟᱫᱚ ᱚᱱᱠᱟ ᱞᱮᱠᱟᱛᱮ ᱟᱞᱮ ᱚᱸᱰᱮ ᱮᱢ ᱵᱟᱲᱟ ᱦᱩᱭᱱᱟ᱾ ᱟᱨ ᱥᱚᱢᱚᱭ ᱠᱚ ᱚᱵᱷᱟᱵᱽ ᱠᱟᱨᱚᱱ ᱛᱮ ᱟᱵᱚᱨᱮᱱ ᱡᱟᱦᱟᱸ ᱱᱮᱛᱟ ᱠᱚ ᱥᱮᱴᱮᱨᱟ, ᱥᱚᱫᱚᱨ ᱵᱞᱚᱠ ᱠᱷᱚᱱᱟᱜ ᱱᱚᱱᱫᱚ ᱠᱤᱥᱳᱨ ᱢᱟᱨᱰᱤ ᱟᱨ ᱩᱱᱠᱤᱱ ᱚᱲᱟᱜ ᱦᱚᱲ, ᱟᱨ ᱡᱷᱩᱢᱯᱩᱨᱟ ᱵᱞᱚᱠ ᱠᱷᱚᱱᱟᱜ ᱦᱤᱨᱚᱱᱭᱚ ᱦᱮᱢᱵᱨᱚᱢ, ᱯᱤᱭᱟᱨᱤ ᱢᱳᱦᱚᱱ ᱵᱮᱥᱨᱟ, ᱜᱚᱬᱮᱥ ᱦᱮᱢᱵᱨᱚᱢ, ᱜᱷᱚᱱᱚᱥᱟᱢ ᱵᱮᱥᱨᱟ, ᱱᱩᱠᱩ ᱠᱚ ᱚᱱᱛᱮ ᱠᱚᱨᱮ ᱠᱷᱚᱱ ᱠᱚ ᱥᱮᱴᱮᱨᱟ ᱱᱮᱛᱟ ᱠᱚ᱾ ᱟᱨ ᱟᱵᱚᱭᱤᱡ ᱡᱟᱦᱟᱸᱭ ᱱᱩᱭ ᱡᱮᱞᱟ ᱯᱟᱨᱜᱟᱱᱟ ᱜᱩᱱᱟᱨᱟᱢ ᱢᱩᱨᱢᱩ ᱟᱨ ᱟᱹᱞᱤᱧ ᱱᱚᱛᱮ ᱠᱷᱚᱱ ᱞᱤᱧ ᱪᱟᱞᱟᱣᱟ᱾ ᱱᱚᱣᱟ ᱟᱹᱰᱤ ᱵᱮᱥ ᱜᱟᱞᱢᱟᱨᱟᱣ ᱦᱩᱭᱱᱟ᱾ ᱟᱫᱚᱧ ᱢᱮᱛᱟᱫ ᱠᱚᱣᱟ, ᱢᱟ ᱟᱯᱮᱭᱟᱜ ᱱᱤᱛᱚᱜ ᱱᱚᱣᱟ ᱡᱟᱦᱟᱸ ᱵᱞᱚᱠ ᱠᱚᱨᱮ ᱟᱨ ᱟᱭᱢᱟ ᱚᱯᱷᱤᱥᱟᱨ ᱠᱚ ᱱᱩᱠᱩ ᱢᱮᱱᱟᱜ ᱠᱚᱣᱟ, ᱛᱷᱟᱱᱟ ᱤᱱᱪᱟᱨᱡᱽ ᱠᱚ, ᱱᱚᱣᱟ ᱠᱚ ᱥᱮᱴᱮᱨ ᱟᱠᱚ ᱯᱮ ᱟᱨ ᱱᱩᱠᱩ ᱠᱚ ᱱᱚᱣᱟ ᱠᱟᱛᱷᱟ ᱦᱚᱸ ᱞᱟᱹᱭ ᱵᱩᱡᱷᱟᱹᱣ ᱦᱤᱡᱩᱜ ᱢᱟ᱾ ᱟᱫᱚ ᱚᱱᱠᱟ ᱞᱮᱠᱟᱛᱮ ᱟᱞᱮ ᱡᱮ ᱡᱟᱦᱟᱸ ᱨᱮᱱᱟᱜ ᱚᱱᱟ ᱥᱟᱠᱟᱢ ᱠᱚ ᱦᱟᱹᱴᱤᱧ ᱵᱟᱲᱟ ᱦᱩᱭᱮᱱᱟ᱾ ᱟᱨ ᱡᱟᱦᱟᱸ ᱮᱥᱯᱤ ᱨᱤᱥᱤᱵᱷ ᱟᱠᱟᱫ ᱠᱟᱜᱚᱡᱽ ᱟᱨ ᱠᱚᱞᱮᱠᱴᱚᱨ ᱨᱤᱥᱤᱵᱷ ᱟᱠᱟᱫ ᱠᱟᱜᱚᱡᱽ, ᱱᱚᱣᱟ ᱡᱮᱨᱚᱠᱥ ᱢᱟ, ᱟᱨ ᱱᱚᱣᱟ ᱜᱮ ᱱᱩᱠᱩ ᱞᱟᱛᱟᱨ ᱚᱯᱷᱤᱥᱟᱨ ᱠᱚ ᱦᱟᱹᱴᱤᱧ ᱟᱠᱚ ᱢᱟ, ᱟᱨ ᱦᱮᱱᱰᱵᱤᱞ ᱞᱮᱠᱟᱛᱮ ᱱᱚᱣᱟ ᱯᱩᱨᱟᱹ ᱯᱟᱥᱱᱟᱣ ᱦᱩᱭᱩᱜ ᱢᱟ᱾ ᱟᱫᱚ ᱚᱱᱟ ᱞᱮᱠᱟᱛᱮ ᱚᱱᱟ ᱜᱟᱞᱢᱟᱨᱟᱣ ᱫᱚ ᱟᱹᱰᱤ ᱵᱮᱥ ᱦᱩᱭᱮᱱᱟ᱾ ᱚᱯᱷᱤᱥᱟᱨ ᱠᱚ ᱢᱤᱫ ᱯᱨᱚᱠᱟᱨ ᱛᱮ ᱟᱵᱚᱣᱟᱜ ᱠᱟᱛᱷᱟ ᱠᱚ ᱵᱩᱡᱷᱟᱹᱣ ᱫᱟᱲᱮᱭᱟᱜ ᱠᱟᱱᱟ ᱯᱟᱞᱮ ᱵᱟᱹᱭ ᱵᱟᱹᱭ ᱛᱮ᱾ ᱟᱨ ᱚᱱᱟ ᱛᱟᱭᱚᱢ ᱱᱚᱜᱼᱚᱭ ᱟᱵᱚ ᱡᱟᱦᱟᱸ ᱱᱤᱛᱚᱜ ᱵᱚᱱ ᱠᱟᱛᱷᱟᱜ ᱠᱟᱱᱟ ᱡᱮ ᱟᱵᱚᱭᱤᱡ ᱱᱚᱜᱼᱚᱭ 3 ᱥᱮᱨᱢᱟ ᱯᱩᱨᱟᱹᱣᱮᱱᱟ, ᱡᱟᱦᱟᱸᱭ ᱟᱵᱚ ᱥᱟᱱᱛᱟᱲ ᱥᱚᱢᱟᱡᱽ ᱠᱷᱚᱱᱮ ᱪᱟᱞᱟᱣ ᱟᱠᱟᱱ ᱢᱟᱹᱱᱤᱡ ᱫᱨᱳᱯᱚᱫᱤ ᱢᱩᱨᱢᱩ ᱨᱟᱥᱴᱨᱚᱯᱚᱛᱤ, ᱢᱚᱦᱟᱢᱚᱦᱤᱢ ᱨᱟᱥᱴᱨᱚᱯᱚᱛᱤ ᱛᱟᱵᱚ᱾ ᱟᱹᱰᱤ ᱫᱩᱠ ᱨᱮᱭᱟᱜ ᱠᱟᱛᱷᱟ, ᱛᱮᱦᱮᱧ ᱥᱟᱦᱮᱵᱽ ᱛᱤᱠᱤᱱ ᱱᱚᱣᱟ ᱡᱟᱦᱟᱸ ᱦᱤᱞᱳᱜ ᱠᱤᱱ ᱜᱷᱳᱥᱤᱛ ᱮᱱᱟ ᱨᱟᱥᱴᱨᱚᱯᱚᱛᱤ, ᱤᱱᱟᱹ ᱦᱤᱞᱳᱜ ᱠᱷᱚᱱ ᱜᱮ ᱧᱟᱯᱟᱢ ᱟᱠᱟᱫ ᱢᱮᱱᱟᱜ ᱠᱤᱱᱟ᱾ ᱢᱮᱱᱠᱷᱟᱱ ᱟᱵᱚᱣᱟᱜ ᱥᱚᱢᱟᱡᱽ ᱨᱮ ᱡᱟᱦᱟᱸ ᱛᱤᱱᱟᱹᱜ ᱠᱚᱪᱞᱚᱱ ᱠᱚ ᱢᱮᱱᱟᱜᱼᱟ, ᱱᱚᱣᱟ ᱠᱚ ᱞᱟᱹᱭ ᱵᱩᱡᱷᱟᱹᱣ ᱯᱩᱥᱴᱟᱹᱣ ᱦᱩᱭ ᱟᱠᱟᱱᱟ᱾ ᱮᱱ ᱠᱟᱛᱮ ᱨᱮᱦᱚᱸ ᱜᱮ ᱛᱮᱦᱮᱧ ᱱᱚᱜᱼᱚᱭ ᱟᱥᱟᱢ ᱠᱷᱚᱱᱟᱜ ᱟᱵᱚ ᱵᱟᱹᱡᱩᱱ ᱴᱩᱰᱩ ᱠᱟᱛᱷᱟ ᱡᱟᱦᱟᱸ ᱞᱮᱠᱟᱭ ᱞᱟᱹᱭ ᱠᱮᱜᱼᱟ, ᱡᱮ ᱟᱥᱟ ᱛᱟᱦᱮᱸ ᱠᱟᱱᱟ ᱟᱵᱚᱭᱤᱡ ᱦᱚᱲ ᱨᱟᱥᱴᱨᱚᱯᱚᱛᱤ ᱵᱮᱱᱟᱣᱮᱱ ᱵᱟᱫ ᱥᱚᱢᱟᱡᱽ ᱨᱮᱭᱟᱜ ᱦᱚᱸ ᱥᱟᱨᱱᱟ ᱫᱷᱚᱨᱚᱢ ᱠᱳᱰ ᱥᱟᱞᱟᱜ ᱛᱮ ᱠᱤᱪᱷᱩ ᱜᱟᱱ ᱟᱡ ᱟᱡᱟᱜ ᱥᱚᱢᱟᱡᱽ ᱨᱮᱭᱟᱜ ᱠᱟᱛᱷᱟ ᱦᱚᱸᱭ ᱩᱯᱚᱥᱛᱷᱟᱯᱚᱱᱟ᱾ ᱟᱨ ᱟᱥᱟᱢ ᱨᱮ ᱟᱹᱫᱤᱵᱟᱹᱥᱤ ᱛᱟᱵᱚ 80 ᱞᱟᱠᱷ ᱜᱟᱱ ᱟᱹᱫᱤᱵᱟᱹᱥᱤ ᱛᱮᱦᱮᱧ ᱚᱸᱰᱮᱱ ᱠᱚᱦᱚᱸ ᱢᱤᱫ ᱯᱨᱚᱠᱟᱨ ᱛᱮ ᱡᱟᱹᱛᱤ ᱡᱩᱲᱩ ᱵᱟᱝᱛᱮ ᱦᱟᱞᱮ ᱰᱟᱞᱮ ᱨᱮ ᱢᱮᱱᱟᱜ ᱠᱚᱣᱟ, ᱱᱩᱠᱩ ᱠᱚᱦᱚᱸ ᱠᱚ ᱧᱟᱢ ᱞᱮᱠᱷᱟᱱ ᱱᱟᱯᱟᱭᱚᱜᱼᱟ᱾ ᱢᱮᱱᱠᱷᱟᱱ ᱛᱮᱦᱮᱧ ᱫᱷᱟᱹᱨᱤᱡ ᱛᱮ ᱱᱚᱝᱠᱟᱱᱟᱜ ᱨᱟᱥᱴᱨᱚᱯᱚᱛᱤ ᱵᱮᱱᱟᱣ ᱠᱟᱛᱮ 3 ᱥᱮᱨᱢᱟ ᱯᱟᱨᱚᱢ ᱪᱟᱞᱟᱣᱮᱱᱟ, ᱢᱮᱱᱠᱷᱟᱱ ᱟᱹᱫᱤᱵᱟᱹᱥᱤ ᱠᱚᱣᱟᱜ ᱢᱩᱫᱽᱫᱟ ᱱᱤᱛᱚᱜ ᱫᱷᱟᱹᱨᱤᱡ ᱛᱮ ᱨᱟᱥᱴᱨᱚᱯᱚᱛᱤ ᱥᱮᱫ ᱠᱷᱚᱱᱟᱜ ᱚᱱᱠᱟᱱ ᱵᱮᱥ ᱠᱟᱹᱢᱤ ᱦᱚᱸ ᱵᱟᱝ ᱧᱮᱞ ᱧᱟᱢ ᱞᱮᱱᱟ᱾ ᱚᱱᱟ ᱥᱟᱞᱟᱜ ᱛᱮ ᱟᱵᱚ ᱱᱚᱜᱼᱚᱭ ᱱᱤᱛᱚᱜ ᱡᱟᱦᱟᱸ ᱵᱚᱱ ᱢᱮᱱᱮᱜᱼᱟ, ᱥᱤᱵᱩ ᱥᱚᱨᱮᱱ, ᱡᱟᱦᱟᱸ ᱡᱮ ᱡᱷᱟᱲᱠᱷᱚᱸᱰ ᱫᱚ ᱟᱡᱟᱜ ᱛᱤ ᱢᱩᱴᱷᱟ ᱨᱮ ᱯᱮ ᱫᱷᱟᱣ ᱤᱞᱮᱠᱥᱚᱱ ᱨᱮ ᱯᱮ ᱫᱷᱟᱣ ᱢᱩᱠᱷᱭᱚᱢᱚᱱᱛᱨᱤ ᱵᱮᱱᱟᱣ ᱠᱟᱛᱮᱫ ᱟᱨ ᱟᱹᱰᱤ ᱜᱟᱱ ᱢᱚᱱᱛᱨᱤ ᱫᱚ ᱦᱚᱸᱭ ᱵᱮᱱᱟᱣ ᱟᱠᱟᱱᱟ᱾ ᱢᱮᱱᱠᱷᱟᱱ ᱵᱟᱯ ᱵᱮᱴᱟ ᱯᱟᱸᱪ ᱵᱟᱨ ᱥᱚᱨᱠᱟᱨ ᱠᱟᱛᱮ ᱨᱮᱦᱚᱸ ᱡᱷᱟᱲᱠᱷᱚᱸᱰ ᱫᱚ ᱟᱵᱚᱣᱟᱜ ᱟᱹᱫᱤᱵᱟᱹᱥᱤ ᱠᱚᱣᱟᱜ ᱫᱤᱥᱚᱢ ᱠᱟᱱᱟ, ᱢᱮᱱᱠᱷᱟᱱ ᱚᱱᱟ ᱡᱷᱟᱲᱠᱷᱚᱸᱰ ᱨᱮᱜᱮ ᱟᱵᱚᱭᱤᱡ ᱦᱚᱲ ᱥᱚᱨᱠᱟᱨ ᱛᱟᱦᱮᱸ ᱠᱟᱛᱮ ᱨᱮᱦᱚᱸ ᱜᱮ ᱟᱹᱫᱤᱵᱟᱹᱥᱤ ᱠᱚᱣᱟᱜ ᱫᱚ ᱯᱟᱞᱮᱫ ᱥᱤᱵᱩ ᱥᱚᱨᱮᱱ ᱡᱩᱜᱽ ᱨᱮᱫᱚ ᱚᱱᱠᱟᱱᱟᱜ ᱠᱟᱹᱢᱤ ᱪᱮᱫ ᱦᱚᱸ ᱵᱟᱝ ᱧᱮᱞ ᱧᱟᱢ ᱟᱠᱟᱱ ᱜᱮᱭᱟ, ᱡᱟᱦᱟᱸ ᱟᱵᱚᱣᱟᱜ ᱛᱟᱞᱟ ᱠᱚᱨᱮ ᱠᱷᱚᱱᱟᱜ ᱯᱩᱥᱴᱟᱹᱣ ᱨᱤᱯᱳᱨᱴ ᱵᱟᱲᱟᱭᱚᱜ ᱠᱟᱱᱟ᱾ ᱟᱫᱚ ᱥᱚᱢᱟᱡᱽ ᱞᱟᱹᱜᱤᱫ ᱫᱚ ᱟᱵᱚ ᱡᱟᱦᱟᱸ ᱵᱚᱱ ᱵᱟᱲᱟᱭ ᱟᱠᱟᱫᱼᱟ, ᱡᱟᱦᱟᱸ ᱞᱮᱠᱟ ᱦᱚᱞᱟ ᱫᱮᱵᱽᱱᱟᱨᱟᱭᱚᱱ ᱜᱚᱢᱠᱮ ᱛᱟᱹᱠᱤᱱ ᱠᱤᱱ ᱞᱟᱹᱭᱮᱫ ᱛᱟᱦᱮᱱᱚᱜ, ᱡᱮ 1993 ᱢᱚᱥᱤᱦᱟ ᱨᱮ 3.5 ᱠᱳᱴᱤ ᱴᱟᱠᱟ ᱛᱮ ᱡᱷᱟᱲᱠᱷᱚᱸᱰ ᱟᱹᱠᱷᱨᱤᱧ ᱠᱟᱛᱮ ᱡᱮᱞ ᱦᱚᱸᱠᱤᱱ ᱪᱟᱞᱟᱣ ᱞᱮᱱᱟ᱾ ᱟᱫᱚ ᱱᱚᱜᱼᱚᱭ ᱱᱚᱝᱠᱟ ᱡᱩᱜᱽ ᱥᱟᱞᱟᱜ ᱛᱮ ᱟᱵᱚᱨᱮᱱ ᱱᱮᱛᱟ ᱠᱚᱠᱚ ᱠᱟᱹᱢᱤ ᱨᱟᱠᱟᱵ ᱟᱠᱟᱫᱼᱟ, ᱟᱵᱚᱣᱟᱜ ᱥᱚᱢᱟᱡᱽ ᱞᱟᱹᱜᱤᱫ ᱛᱤᱱᱟᱹᱜ ᱵᱮᱥ ᱟᱨ ᱛᱤᱱᱟᱹᱜ ᱵᱟᱹᱲᱤᱡ, ᱱᱚᱣᱟ ᱫᱚ ᱢᱟ ᱟᱵᱚ ᱜᱮ ᱯᱟᱞᱮᱫ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱜᱮ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩᱣᱟᱜ ᱡᱩᱜᱽ ᱨᱮ ᱵᱤᱪᱟᱹᱨ ᱞᱮᱠᱟᱛᱮ ᱫᱤᱥᱚᱢ ᱦᱚᱲ ᱴᱷᱮᱱ ᱵᱚᱱ ᱥᱟᱢᱟᱝ ᱮᱜᱼᱟ᱾ ᱟᱨ ᱟᱵᱚ ᱦᱚᱸᱵᱚᱱ ᱵᱤᱪᱟᱹᱨ ᱧᱟᱢᱮᱜᱼᱟ ᱡᱮ ᱚᱠᱟ ᱠᱚᱫᱚ ᱵᱮᱥᱟᱜ ᱠᱟᱱᱟ ᱟᱨ ᱚᱠᱟ ᱠᱚᱫᱚ ᱵᱟᱹᱲᱤᱡᱟᱜ ᱠᱟᱱᱟ᱾ ᱟᱨ ᱟᱵᱚᱨᱮᱱ ᱦᱚᱲ ᱛᱮᱦᱮᱧ ᱟᱵᱚᱣᱟᱜ ᱧᱩᱛᱩᱢ ᱤᱫᱤ ᱠᱟᱛᱮ ᱛᱤᱱᱟᱹᱜ ᱵᱮᱥ ᱠᱚ ᱠᱟᱹᱢᱤ ᱠᱟᱱᱟ, ᱚᱱᱟ ᱠᱚᱜᱮ ᱟᱵᱚᱣᱟᱜ ᱱᱤᱛᱟᱜ ᱥᱚᱢᱚᱭ ᱨᱮᱭᱟᱜ ᱫᱚᱨᱵᱟᱨ ᱟᱠᱷᱲᱟ ᱞᱮᱠᱟᱨᱮ ᱱᱚᱣᱟ ᱠᱚ ᱵᱤᱪᱟᱹᱨ ᱛᱟᱵᱚᱱ ᱪᱟᱞᱟᱜ ᱠᱟᱱᱟ᱾ ᱴᱷᱤᱠ ᱜᱮᱭᱟ ᱜᱚᱢᱠᱮ, ᱢᱟ ᱟᱹᱞᱤᱧ ᱯᱟᱦᱴᱟ ᱠᱷᱚᱱᱟᱜ ᱠᱷᱟᱴᱚ ᱢᱟᱪᱷᱟ ᱨᱤᱯᱳᱨᱴ ᱱᱤᱭᱟᱹ ᱠᱚᱜᱮ᱾ ᱢᱟ ᱥᱟᱱᱟᱢ ᱠᱚ ᱡᱚᱦᱟᱨ᱾ ᱡᱚᱦᱟᱨ᱾ ᱠᱟᱞᱭᱟᱱ ᱵᱟᱥᱠᱮ ᱜᱚᱢᱠᱮ ᱛᱟᱵᱚ ᱩᱲᱤᱥᱥᱟ ᱯᱨᱚᱫᱮᱥ ᱡᱩᱵᱟ ᱥᱮᱸᱜᱮᱞ ᱥᱚᱵᱷᱟᱯᱚᱛᱤ ᱥᱟᱞᱟᱜ ᱠᱮᱣᱚᱱᱡᱷᱚᱨ ᱡᱳᱱᱟᱞ ᱦᱮᱰᱟᱜ ᱨᱤᱯᱳᱨᱴ ᱟᱨ ᱠᱟᱛᱷᱟ ᱥᱟᱞᱟᱜ ᱛᱮ ᱟᱹᱠᱤᱱᱟᱜ ᱡᱟᱦᱟᱸ ᱵᱤᱪᱟᱹᱨ ᱟᱵᱚ ᱵᱚ ᱟᱸᱡᱚᱢ ᱠᱮᱜᱼᱟ᱾ ᱟᱫᱚ ᱡᱟᱦᱟᱸ ᱠᱚᱞᱮᱠᱴᱚᱨ ᱠᱚ ᱥᱟᱞᱟᱜ ᱧᱟᱯᱟᱢ ᱠᱟᱛᱷᱟ ᱠᱤᱱ ᱞᱟᱹᱭ ᱠᱮᱜᱼᱟ, ᱛᱚ ᱟᱹᱰᱤ ᱯᱩᱥᱴᱟᱹᱣ ᱵᱟᱝ ᱜᱟᱯᱟᱞᱢᱟᱨᱟᱣ ᱦᱩᱭᱮᱱ ᱨᱮᱦᱚᱸ, ᱡᱟᱦᱟᱸ ᱛᱤᱱᱟᱹᱜ ᱜᱟᱯᱟᱞᱢᱟᱨᱟᱣ ᱦᱩᱭᱮᱱᱟ, ᱛᱚ ᱵᱮᱥ ᱦᱩᱭᱮᱱᱟ᱾ ᱟᱫᱚ ᱤᱱᱟᱹ ᱛᱟᱭᱚᱢ ᱥᱚᱢᱟᱡᱽ ᱥᱩᱫᱷᱟᱹᱨ ᱠᱟᱛᱷᱟ, ᱟᱹᱫᱤᱵᱟᱹᱥᱤ ᱮᱡᱮᱱᱰᱟ ᱠᱟᱛᱷᱟ, ᱥᱚᱢᱟᱡᱽ ᱵᱟᱧᱪᱟᱣ ᱠᱟᱛᱷᱟ, ᱫᱨᱚᱯᱚᱫᱤ ᱢᱩᱨᱢᱩ ᱵᱟᱝᱠᱷᱟᱱ ᱟᱵᱚᱨᱮᱱ ᱱᱮᱛᱟ ᱠᱚᱣᱟᱜ ᱠᱟᱛᱷᱟ, ᱥᱤᱵᱩ ᱥᱚᱨᱮᱱᱟᱜ ᱠᱟᱛᱷᱟ ᱞᱮᱠᱟᱛᱮ ᱟᱹᱠᱤᱱᱟᱜ ᱠᱟᱛᱷᱟ ᱵᱚ ᱟᱸᱡᱚᱢ ᱠᱮᱜᱼᱟ᱾ ᱟᱫᱚ ᱢᱟ ᱱᱤᱭᱟᱹ ᱛᱟᱭᱚᱢ ᱟᱵᱚᱨᱮᱱ ᱥᱟᱸᱜᱮ ᱱᱮᱛᱟ ᱵᱚ ᱥᱮᱞᱮᱫ ᱤᱫᱤᱭᱮᱱᱟ, ᱢᱟ ᱟᱯᱮ ᱠᱚᱣᱟᱜ ᱠᱟᱛᱷᱟ ᱦᱚᱸᱵᱚ ᱟᱸᱡᱚᱢᱟ᱾ ᱦᱮᱸ, ᱢᱟ ᱛᱮᱦᱮᱧ ᱱᱚᱣᱟ ᱥᱤᱸᱜᱟᱲ ᱡᱩᱢ ᱨᱮ ᱥᱮᱞᱮᱫ ᱟᱠᱟᱱ ᱯᱟᱹᱨᱥᱤ ᱡᱤᱛᱠᱟᱹᱨᱤ ᱫᱤᱥᱚᱢ ᱜᱚᱢᱠᱮ ᱥᱟᱞᱠᱷᱟᱱ ᱢᱩᱨᱢᱩ ᱟᱨ ᱢᱮᱰᱟᱢ ᱥᱩᱢᱤᱛᱨᱟ ᱢᱩᱨᱢᱩ ᱥᱟᱞᱟᱜ ᱡᱚᱛᱚ ᱥᱮᱸᱜᱮᱞ ᱠᱟᱹᱢᱤᱭᱟᱹ ᱠᱚ ᱡᱚᱦᱟᱨ᱾ ᱤᱧ ᱫᱮᱣᱱᱟᱨᱟᱭᱚᱱ ᱢᱩᱨᱢᱩ, ᱯᱮᱴᱨᱚᱵᱟᱨ, ᱵᱳᱠᱟᱨᱳ, ᱡᱷᱟᱲᱠᱷᱚᱸᱰ ᱟᱨ ᱟᱹᱫᱤᱵᱟᱹᱥᱤ ᱥᱮᱸᱜᱮᱞ ᱚᱵᱷᱤᱭᱟᱱ ᱡᱷᱟᱲᱠᱷᱚᱸᱰ ᱯᱨᱚᱫᱮᱥ ᱚᱫᱷᱭᱚᱠᱥ᱾ ᱟᱫᱚ ᱱᱚᱜᱼᱚᱭ ᱦᱚᱞᱟ ᱠᱷᱚᱱ ᱡᱟᱦᱟᱸ ᱟᱵᱚ ᱵᱚᱱ ᱪᱟᱨᱪᱟᱭᱮᱫᱟ, ᱡᱟᱦᱟᱸ ᱫᱚ ᱵᱷᱟᱨᱚᱛ ᱨᱮᱱ ᱨᱟᱥᱴᱨᱚᱯᱚᱛᱤ ᱟᱹᱫᱤᱵᱟᱹᱥᱤ ᱢᱚᱦᱤᱞᱟ ᱫᱨᱚᱯᱚᱫᱤ ᱢᱩᱨᱢᱩᱭᱮ ᱵᱮᱱᱟᱣ ᱟᱠᱟᱱ ᱛᱟᱵᱚᱱᱟ, ᱟᱨ ᱱᱚᱛᱮ ᱡᱷᱟᱲᱠᱷᱚᱸᱰ ᱯᱚᱱᱚᱛ ᱨᱮ ᱞᱟᱜᱟᱛᱟᱨ ᱟᱹᱫᱤᱵᱟᱹᱥᱤ ᱜᱮ ᱢᱩᱠᱷᱭᱚᱢᱚᱱᱛᱨᱤ ᱠᱚ ᱵᱮᱱᱟᱣ ᱟᱠᱟᱱᱟ, ᱟᱨ ᱰᱷᱮᱨ ᱫᱤᱱ ᱦᱟᱹᱵᱤᱡ ᱫᱚ ᱡᱮᱮᱢᱮᱢ ᱥᱚᱨᱠᱟᱨ ᱦᱮᱢᱟᱱᱛ ᱥᱚᱨᱮᱱ, ᱥᱤᱵᱩ ᱥᱚᱨᱮᱱᱟᱜ ᱱᱮᱛᱨᱤᱛᱵ ᱨᱮ ᱪᱟᱞᱟᱣ ᱟᱠᱟᱱᱟ᱾ ᱟᱫᱚ ᱱᱤᱛ ᱦᱟᱹᱵᱤᱡ ᱨᱮᱭᱟᱜ ᱡᱮᱞᱮᱠᱟ ᱥᱛᱷᱤᱛᱤ ᱵᱩᱡᱷᱟᱹᱜ ᱠᱟᱱᱟ, ᱚᱱᱟ ᱦᱤᱥᱟᱹᱵ ᱛᱮᱫᱚ ᱵᱟᱝ ᱫᱚ ᱦᱟᱹᱱᱤ ᱪᱮᱛᱟᱱ ᱨᱮ ᱨᱟᱥᱴᱨᱚᱯᱚᱛᱤ ᱫᱩᱲᱩᱵ ᱟᱠᱟᱱ ᱛᱟᱵᱚᱱ, ᱱᱩᱭ ᱡᱟᱦᱟᱱᱟᱜ ᱟᱹᱫᱤᱵᱟᱹᱥᱤ ᱠᱚ ᱞᱟᱹᱜᱤᱫ ᱮ ᱨᱚᱲ ᱠᱟᱱᱟ ᱟᱨ ᱵᱟᱠᱷᱟᱡ ᱮ ᱠᱟᱹᱢᱤ ᱠᱟᱱᱟ, ᱟᱨ ᱵᱟᱝ ᱱᱚᱰᱮ ᱡᱷᱟᱲᱠᱷᱚᱸᱰ ᱨᱮ ᱦᱮᱢᱟᱱᱛ ᱥᱚᱨᱮᱱ, ᱥᱤᱵᱩ ᱥᱚᱨᱮᱱ ᱠᱤᱱ ᱠᱟᱹᱢᱤ ᱠᱮᱜᱼᱟ᱾ ᱟᱫᱚ ᱡᱮᱞᱮᱠᱟ ᱵᱩᱡᱷᱟᱹᱜ ᱠᱟᱱᱟ, ᱨᱟᱥᱴᱨᱚᱯᱚᱛᱤ ᱫᱨᱚᱯᱚᱫᱤ ᱢᱩᱨᱢᱩ ᱡᱟᱦᱟᱸ ᱫᱚ ᱥᱩᱨᱩ ᱥᱚᱯᱚᱛ ᱮ ᱜᱨᱚᱦᱚᱱ ᱠᱮᱜᱼᱟ, ᱤᱱᱟᱹ ᱛᱟᱭᱚᱢ ᱡᱟᱦᱟᱸ ᱥᱚᱝᱵᱤᱫᱷᱟᱱ ᱫᱤᱵᱚᱥ ᱛᱟᱦᱮᱸ ᱠᱟᱱᱟ, ᱩᱱ ᱥᱚᱢᱚᱭ ᱨᱮ ᱠᱤᱪᱷᱩ ᱜᱟᱱ ᱠᱟᱛᱷᱟ ᱨᱚᱲ ᱞᱮᱜᱼᱟᱭ᱾ ᱵᱩᱡᱷᱟᱹᱜ ᱠᱟᱱᱟ ᱟᱭᱟᱜ ᱢᱚᱱᱮ ᱨᱮᱭᱟᱜ ᱠᱟᱛᱷᱟ ᱟᱡᱛᱮ ᱚᱱᱟ ᱠᱚᱫᱚᱭ ᱨᱚᱲ ᱞᱮᱜᱼᱟ᱾ ᱞᱮᱠᱤᱱ ᱤᱱᱟᱹ ᱛᱟᱭᱚᱢ ᱩᱱᱤ ᱫᱚ ᱵᱩᱡᱷᱟᱹᱜ ᱠᱟᱱᱟ ᱡᱟᱦᱟᱸ ᱫᱚ ᱵᱤᱡᱮᱯᱤ ᱥᱚᱨᱠᱟᱨ ᱩᱱᱤ ᱫᱚᱠᱚ ᱫᱩᱲᱩᱵ ᱟᱠᱟᱫᱮᱭᱟ ᱟᱠᱚᱣᱟᱜ ᱞᱟᱵᱷ ᱞᱟᱹᱜᱤᱫ᱾ ᱦᱩᱭ ᱫᱟᱲᱮᱭᱟᱜᱼᱟ ᱩᱱᱤ ᱫᱚ ᱵᱤᱡᱮᱯᱤ ᱥᱚᱨᱠᱟᱨ ᱥᱮᱫ ᱠᱷᱚᱱ ᱡᱟᱦᱟᱸ ᱞᱮᱠᱟᱱ ᱠᱞᱟᱥ ᱮ ᱧᱟᱢ ᱠᱮᱜᱼᱟ, ᱪᱮᱫᱟᱜ ᱥᱮ ᱟᱠᱚᱣᱟᱜ ᱞᱟᱵᱷ ᱞᱟᱹᱜᱤᱫ ᱩᱱᱤ ᱫᱚᱠᱚ ᱫᱩᱲᱩᱵ ᱟᱠᱟᱫᱮᱭᱟ᱾ ᱟᱨ ᱱᱚᱰᱮ ᱢᱟᱛᱚ ᱟᱭᱟᱜ ᱢᱚᱱᱮ ᱨᱮᱭᱟᱜ ᱠᱟᱛᱷᱟᱭ ᱨᱚᱲᱟ᱾ ᱛᱚ ᱚᱱᱟᱛᱮ ᱦᱩᱭ ᱫᱟᱲᱮᱭᱟᱜᱼᱟ ᱩᱱᱤ ᱫᱚ ᱢᱟᱱᱮ ᱟᱹᱫᱤᱵᱟᱹᱥᱤ ᱠᱚᱣᱟᱜ ᱵᱷᱳᱴ ᱪᱮᱫ ᱞᱮᱠᱟᱛᱮ ᱵᱤᱡᱮᱯᱤ ᱥᱚᱨᱠᱟᱨᱮ ᱧᱟᱢ ᱫᱟᱲᱮᱭᱟᱜᱼᱟ, ᱚᱱᱟ ᱞᱟᱹᱜᱤᱫ ᱩᱱᱤ ᱫᱚᱠᱚ ᱫᱩᱲᱩᱵ ᱟᱠᱟᱫᱮᱭᱟ᱾ ᱟᱨ ᱚᱱᱟ ᱞᱟᱹᱜᱤᱫ ᱩᱱᱤ ᱫᱚ ᱯᱨᱚᱪᱟᱨ ᱯᱨᱚᱥᱟᱨ ᱠᱟᱱᱟ ᱠᱚ ᱡᱮ ᱟᱹᱫᱤᱵᱟᱹᱥᱤ ᱢᱩᱠᱷᱭᱚᱢᱚᱱᱛᱨᱤ, ᱨᱟᱥᱴᱨᱚᱯᱚᱛᱤ ᱵᱤᱡᱮᱯᱤ ᱥᱚᱨᱠᱟᱨᱮ ᱵᱮᱱᱟᱣ ᱠᱮᱫᱮᱭᱟ, ᱢᱟᱱᱮ ᱟᱹᱫᱤᱵᱟᱹᱥᱤ ᱟᱞᱮ ᱞᱮ ᱪᱟᱦᱟᱣᱮᱫ ᱠᱚᱣᱟ, ᱱᱚᱣᱟ ᱫᱮᱠᱷᱟᱣ ᱥᱟᱱᱟᱭᱮᱫ ᱠᱚᱣᱟ᱾ ᱞᱮᱠᱤᱱ ᱠᱟᱹᱢᱤ ᱫᱚ ᱟᱹᱫᱤᱵᱟᱹᱥᱤ ᱨᱮᱭᱟᱜ ᱫᱚ ᱵᱟᱝ ᱜᱮ᱾ ᱚᱱᱟ ᱛᱮᱜᱮ ᱱᱚᱜᱼᱚᱭ ᱟᱥᱟᱢ ᱟᱱᱰᱟᱢᱟᱱ ᱨᱮ ᱡᱟᱦᱟᱸ ᱟᱵᱚᱨᱮᱱ ᱡᱷᱟᱲᱠᱷᱚᱸᱰᱤ ᱟᱹᱫᱤᱵᱟᱹᱥᱤ ᱢᱮᱱᱟᱜ ᱠᱚᱣᱟ, ᱱᱩᱠᱩ ᱞᱟᱹᱜᱤᱫ ᱦᱚᱸ ᱢᱟᱱᱮ ᱮᱥᱴᱤ ᱡᱩᱲᱩ ᱧᱟᱢᱚᱜ ᱠᱟᱛᱷᱟ ᱩᱱᱤᱭᱟᱜ ᱢᱚᱪᱟ ᱠᱷᱚᱱ ᱛᱤᱥ ᱦᱚᱸ ᱵᱟᱝ ᱚᱰᱚᱠ ᱞᱮᱱᱟ᱾ ᱟᱨ ᱱᱚᱜᱼᱚᱭ ᱞᱟᱜᱟᱛᱟᱨ ᱟᱵᱚ ᱩᱱᱤᱭᱟᱜ ᱯᱷᱳᱴᱳ ᱞᱟᱜᱟᱣ ᱠᱟᱛᱮ ᱥᱟᱨᱱᱟ ᱫᱷᱚᱨᱚᱢ ᱠᱚᱞᱚᱢ ᱠᱳᱰ ᱞᱟᱹᱜᱤᱫ ᱵᱚ ᱟᱱᱫᱳᱞᱚᱱ ᱠᱮᱜᱼᱟ, ᱞᱮᱠᱤᱱ ᱢᱤᱫ ᱠᱟᱹᱴᱤᱡ ᱦᱚᱸ ᱠᱟᱛᱷᱟ ᱩᱱᱤᱭᱟᱜ ᱢᱚᱪᱟ ᱠᱷᱚᱱ ᱫᱚ ᱵᱟᱝ ᱚᱰᱚᱠ ᱞᱮᱱᱟ᱾ ᱢᱟᱱ ᱞᱤᱭᱟ ᱯᱩᱨᱟᱹ ᱵᱷᱟᱨᱚᱛ ᱵᱚᱱᱫ ᱮᱱᱟ᱾ ᱟᱨ ᱵᱷᱟᱨᱚᱛ ᱵᱚᱱᱫ ᱨᱮ ᱚᱱᱛᱮ ᱠᱷᱚᱱ ᱯᱨᱚᱛᱤᱠᱨᱤᱭᱟ ᱥᱚᱨᱠᱟᱨ ᱥᱮᱫ ᱠᱷᱚᱱ ᱵᱟᱝ ᱦᱤᱡᱩᱜ ᱠᱟᱱᱟ, ᱢᱮᱱᱠᱷᱟᱱ ᱱᱩᱭ ᱫᱚ ᱟᱹᱫᱤᱵᱟᱹᱥᱤ ᱢᱚᱦᱤᱞᱟ ᱠᱟᱱᱟᱭ᱾ ᱟᱵᱚᱣᱟᱜ ᱫᱩᱠ ᱫᱚᱨᱚᱫ ᱢᱟᱱᱮ ᱵᱟᱲᱟᱭ ᱫᱚᱨᱠᱟᱨ, ᱪᱮᱫ ᱞᱟᱹᱜᱤᱫ ᱵᱚ ᱟᱱᱫᱳᱞᱚᱱ ᱠᱟᱱᱟ᱾ ᱜᱚᱢᱠᱮ ᱦᱚᱸ ᱛᱤᱱᱟᱹᱜ ᱡᱚᱠᱷᱟ ᱩᱱᱤ ᱛᱩᱞᱩᱡ ᱧᱟᱯᱟᱢ ᱟᱠᱟᱱᱟᱭ, ᱛᱚ ᱢᱤᱫ ᱠᱟᱹᱴᱤᱡ ᱦᱚᱸ ᱛᱚ ᱢᱤᱰᱤᱭᱟ ᱛᱟᱞᱟᱛᱮ ᱩᱱᱤᱭᱟᱜ ᱡᱟᱦᱟᱸ ᱞᱮᱠᱟᱱ ᱯᱨᱚᱛᱤᱠᱨᱤᱭᱟ ᱦᱮᱡ ᱠᱚᱜ ᱠᱮᱭᱟ, ᱞᱮᱠᱤᱱ ᱱᱤᱛ ᱦᱟᱹᱵᱤᱡ ᱚᱱᱠᱟ ᱪᱮᱫ ᱦᱚᱸ ᱵᱟᱝ ᱦᱮᱡ ᱞᱮᱱᱟ᱾ ᱚᱱᱠᱟ ᱜᱮ ᱱᱚᱰᱮ ᱡᱷᱟᱲᱠᱷᱚᱸᱰ ᱨᱮ ᱡᱟᱦᱟᱸ ᱫᱚ ᱦᱮᱢᱟᱱᱛ ᱥᱚᱨᱮᱱ, ᱥᱤᱵᱩ ᱥᱚᱨᱮᱱᱟᱜ ᱥᱚᱨᱠᱟᱨ ᱞᱟᱢᱵᱟ ᱥᱚᱢᱚᱭ ᱛᱟᱠ ᱪᱟᱞᱟᱣ ᱮᱱᱟ, ᱢᱚᱬᱮ ᱡᱮᱠᱷᱟ ᱢᱩᱠᱷᱭᱚᱢᱚᱱᱛᱨᱤ ᱦᱚᱸᱠᱤᱱ ᱵᱮᱱᱟᱣ ᱮᱱᱟ᱾ ᱞᱮᱠᱤᱱ ᱟᱹᱫᱤᱵᱟᱹᱥᱤ ᱞᱟᱹᱜᱤᱫ ᱱᱩᱠᱤᱱ ᱦᱚᱸ ᱢᱩᱫᱽᱫᱟ ᱫᱚ ᱛᱟᱹᱠᱤᱱ ᱡᱤᱨᱳ ᱜᱮ᱾ ᱡᱟᱦᱟᱸ ᱞᱮᱠᱟᱛᱮ ᱥᱚᱨᱠᱟᱨ ᱪᱮᱫ ᱞᱮᱠᱟᱛᱤᱧ ᱵᱮᱱᱟᱣᱟ, ᱠᱩᱨᱥᱤ ᱨᱮ ᱪᱮᱫ ᱞᱮᱠᱟᱛᱤᱧ ᱛᱟᱦᱮᱱᱟ, ᱵᱷᱳᱴ ᱪᱮᱫ ᱞᱮᱠᱟᱛᱤᱧ ᱦᱟᱹᱥᱤᱞᱟ, ᱱᱚᱜᱼᱚ ᱱᱚᱣᱟ ᱠᱩᱨᱩᱢᱩᱴᱩ ᱨᱮᱜᱮ ᱱᱩᱠᱤᱱ ᱦᱚᱸᱠᱤᱱ ᱛᱟᱦᱮᱸᱭᱮᱱᱟ᱾ ᱟᱹᱫᱤᱵᱟᱹᱥᱤ ᱮᱡᱮᱱᱰᱟ ᱫᱚ ᱡᱤᱨᱳ ᱜᱮ᱾ ᱟᱨ ᱡᱮᱞᱮᱠᱟ ᱱᱤᱛᱚᱜ ᱯᱚᱨᱤᱥᱛᱷᱤᱛᱤ ᱢᱮᱱᱟᱜᱼᱟ ᱡᱷᱟᱲᱠᱷᱚᱸᱰ ᱨᱮ ᱟᱨ ᱯᱩᱨᱟᱹ ᱟᱹᱫᱤᱵᱟᱹᱥᱤ ᱥᱚᱢᱟᱡᱽ ᱨᱮᱭᱟᱜ, ᱱᱚᱜᱼᱚᱭ ᱟᱵᱚ ᱵᱚᱱ ᱨᱚᱲ ᱠᱟᱱᱟ ᱮᱡᱮᱱᱰᱟ ᱨᱮᱭᱟᱜ ᱠᱟᱛᱷᱟ, ᱟᱹᱫᱤᱵᱟᱹᱥᱤ ᱮᱡᱮᱱᱰᱟ ᱨᱮᱭᱟᱜ ᱠᱟᱛᱷᱟ, ᱵᱤᱪᱟᱹᱨ ᱠᱟᱱᱟ ᱵᱚᱱ᱾ ᱦᱟᱥᱟ ᱵᱷᱟᱥᱟ, ᱡᱟᱹᱛᱤ, ᱫᱷᱚᱨᱚᱢ, ᱱᱚᱠᱨᱤ ᱮᱢᱟᱱ ᱵᱟᱧᱪᱟᱣ ᱠᱚᱨᱮᱱᱟᱜ ᱠᱟᱛᱷᱟ᱾ ᱟᱫᱚ ᱱᱚᱝᱠᱟᱱ ᱵᱤᱪᱟᱹᱨᱤᱭᱟᱹ ᱠᱚ ᱡᱟᱵ ᱛᱟᱠ ᱵᱟᱵᱚᱱ ᱰᱷᱮᱨᱚᱜᱼᱟ, ᱢᱮᱱᱠᱷᱟᱡ ᱫᱚ ᱥᱩᱫᱷᱟᱹᱨ ᱫᱚ ᱵᱟᱝ ᱦᱩᱭ ᱫᱟᱲᱮᱭᱟᱜᱼᱟ᱾ ᱨᱟᱡᱽᱱᱤᱛᱤ ᱨᱮ ᱥᱩᱫᱷᱟᱹᱨ ᱵᱟᱝ ᱦᱩᱭᱩᱜᱼᱟ ᱟᱨ ᱟᱹᱫᱤᱵᱟᱹᱥᱤ ᱡᱩᱲᱩ ᱞᱟᱹᱜᱤᱫ ᱵᱤᱪᱟᱹᱨ ᱵᱟᱝ ᱦᱩᱭᱩᱜᱼᱟ᱾ ᱟᱫᱚ ᱚᱱᱟ ᱱᱚᱜᱼᱚᱭ ᱱᱤᱛᱚᱜ ᱥᱚᱢᱟᱡᱽ ᱥᱩᱫᱷᱟᱹᱨ ᱨᱮᱭᱟᱜ ᱠᱟᱹᱢᱤ ᱦᱚᱸ ᱱᱚᱜᱼᱚᱭ ᱡᱟᱦᱟᱸ ᱵᱚᱱ ᱠᱟᱹᱢᱤ ᱠᱟᱱᱟ, ᱟᱨ ᱨᱟᱡᱽᱱᱤᱛᱤᱠ ᱥᱩᱫᱷᱟᱹᱨ ᱨᱮᱭᱟᱜ, ᱞᱮᱠᱤᱱ ᱱᱚᱣᱟ ᱵᱤᱪᱟᱹᱨ ᱡᱟᱵ ᱛᱟᱠ ᱥᱟᱸᱜᱮ ᱦᱚᱲ ᱴᱷᱮᱱ ᱵᱟᱝ ᱯᱮᱨᱮᱡᱚᱜᱼᱟ, ᱛᱟᱵ ᱛᱟᱠ ᱫᱚ ᱯᱚᱨᱤᱵᱚᱨᱛᱚᱱ ᱦᱩᱭᱩᱜ ᱨᱮᱱᱟᱜ ᱥᱚᱢᱵᱷᱟᱵᱚᱱᱟ ᱫᱚ ᱵᱟᱝ ᱵᱩᱡᱷᱟᱹᱜ ᱠᱟᱱᱟ᱾ ᱪᱮᱫᱟᱜ ᱥᱮ ᱚᱱᱠᱟᱱ ᱱᱮᱛᱟ ᱟᱨ ᱟᱵᱚ ᱟᱹᱫᱤᱵᱟᱹᱥᱤ ᱥᱚᱢᱟᱡᱽ ᱨᱮᱱ ᱦᱚᱲ ᱡᱚᱛᱚ ᱜᱮ ᱮᱲᱮ ᱮᱯᱮᱲᱮ ᱠᱟᱛᱷᱟ ᱜᱮᱠᱚ ᱨᱚᱯᱚᱲ ᱠᱟᱱᱟ᱾ ᱡᱟᱦᱟᱸ ᱠᱚ ᱠᱟᱛᱷᱟ ᱟᱵᱚ ᱱᱤᱛᱚᱜ ᱥᱚᱢᱟᱡᱽ ᱥᱩᱫᱷᱟᱹᱨ ᱠᱟᱛᱷᱟ ᱵᱚᱱ ᱨᱚᱲ ᱠᱟᱱᱟ, ᱟᱫᱚ ᱡᱩᱜᱽ ᱡᱩᱜᱽ ᱠᱷᱚᱱ ᱱᱚᱜᱼᱚᱭ ᱥᱚᱢᱟᱡᱽ ᱛᱤᱥ ᱦᱚᱸ ᱵᱟᱭ ᱥᱩᱫᱷᱟᱹᱨ ᱟᱠᱟᱱᱟ ᱟᱨ ᱱᱟᱣᱟ ᱠᱟᱛᱷᱟ ᱞᱮᱠᱟ ᱠᱚ ᱵᱩᱡᱷᱟᱹᱣᱮᱜᱼᱟ᱾ ᱟᱫᱚ ᱚᱱᱟ ᱠᱟᱹᱦᱤᱛᱮ ᱱᱚᱣᱟ ᱨᱮᱦᱚᱸ ᱯᱚᱨᱤᱵᱚᱨᱛᱚᱱᱚᱜ ᱵᱟᱝ ᱥᱟᱱᱟᱭᱮᱫ ᱠᱚᱣᱟ᱾ ᱟᱹᱰᱤ ᱡᱟᱭᱜᱟ ᱨᱮᱫᱚ ᱱᱚᱜᱼᱚᱭ ᱦᱟᱺᱰᱤ ᱨᱮᱭᱟᱜ ᱰᱤᱵᱮᱴ ᱪᱟᱞᱟᱣᱮᱱ ᱜᱮᱭᱟ᱾ ᱟᱫᱚ ᱦᱟᱺᱰᱤ ᱥᱚᱢᱚᱨᱛᱷᱚᱠ, ᱢᱟᱱᱮ ᱦᱟᱺᱰᱤ ᱫᱚ ᱵᱟᱵᱚᱱ ᱵᱚᱱᱫᱟ, ᱚᱱᱟᱨᱮ ᱟᱹᱰᱤ ᱜᱟᱱ ᱫᱤᱱ ᱫᱚᱠᱚ ᱰᱤᱵᱮᱴ ᱠᱮᱫᱟ᱾ ᱛᱟᱭᱚᱢ ᱛᱮ ᱟᱫᱚ ᱨᱟᱣᱟᱞᱚᱜ ᱞᱮᱠᱟ ᱠᱚ ᱟᱴᱠᱟᱨ ᱠᱮᱫᱟ, ᱟᱨᱮ ᱦᱟᱺᱰᱤ ᱵᱚᱱ ᱢᱮᱱᱮᱫ ᱫᱚ᱾ ᱟᱫᱚ ᱤᱱᱟᱹ ᱛᱟᱭᱚᱢ ᱫᱚ ᱛᱷᱚᱲᱟ ᱛᱷᱚᱲᱟ ᱛᱮ ᱚᱱᱟ ᱫᱚ ᱠᱚᱢ ᱫᱚ ᱠᱚᱢ ᱟᱠᱟᱱ ᱜᱮᱭᱟ, ᱞᱮᱠᱤᱱ ᱯᱷᱤᱨ ᱵᱷᱤ ᱧᱩᱧᱩ ᱦᱚᱲ ᱠᱚ ᱥᱟᱸᱜᱮ ᱜᱮᱭᱟ᱾ ᱚᱱᱟ ᱠᱟᱹᱦᱤᱛᱮ ᱱᱚᱣᱟ ᱨᱮᱭᱟᱜ ᱚᱱᱟ ᱵᱚᱱᱫ ᱥᱚᱢᱚᱨᱛᱷᱚᱱ ᱨᱮ ᱥᱟᱸᱜᱮ ᱦᱚᱲ ᱵᱟᱝᱵᱚᱱ ᱟᱹᱜᱩ ᱫᱟᱲᱮ ᱟᱠᱟᱣᱟᱫ ᱠᱚᱣᱟ᱾ ᱟᱫᱚ ᱚᱱᱠᱟ ᱜᱮ ᱱᱚᱣᱟ ᱢᱟᱹᱡᱷᱤ ᱯᱟᱨᱜᱟᱱᱟ ᱵᱮᱵᱚᱥᱛᱷᱟ ᱨᱮ ᱡᱟᱦᱟᱸ ᱥᱩᱫᱷᱟᱹᱨ ᱵᱚᱱ ᱢᱮᱱ ᱠᱟᱱᱟ, ᱱᱚᱣᱟ ᱦᱚᱸ ᱞᱟᱜᱟᱛᱟᱨ ᱵᱚᱱ ᱨᱚᱲᱮᱫ ᱠᱷᱟᱡ ᱠᱩᱪ ᱯᱟᱨᱥᱮᱱᱴ ᱦᱚᱲ ᱴᱷᱮᱱ ᱫᱚ ᱱᱚᱣᱟ ᱵᱤᱪᱟᱹᱨ ᱵᱚᱞᱚ ᱫᱚ ᱵᱚᱞᱚᱜ ᱠᱟᱱᱟ, ᱞᱮᱠᱤᱱ ᱰᱷᱮᱨ ᱫᱚ ᱱᱟᱦᱟᱜ ᱟᱹᱣᱨᱤ ᱜᱟᱵᱟᱣ ᱩᱛᱟᱹᱨᱚᱜᱼᱟ ᱡᱮ ᱢᱟᱹᱡᱷᱤ ᱯᱟᱨᱜᱟᱱᱟ ᱵᱮᱵᱚᱥᱛᱷᱟ ᱱᱩᱠᱩ ᱥᱩᱫᱷᱟᱹᱨ ᱠᱚ ᱢᱮᱱ ᱮᱫᱟ ᱟᱨ ᱞᱳᱠᱛᱟᱱᱛᱨᱤᱠ ᱛᱟᱹᱨᱤᱠᱟ ᱛᱮ ᱪᱩᱱᱟᱹᱣ ᱠᱚ ᱢᱮᱱ ᱮᱫᱟ᱾ ᱟᱫᱚ ᱱᱚᱜᱼᱚ ᱱᱚᱣᱟ ᱠᱚ ᱱᱟᱦᱟᱜ ᱵᱤᱪᱟᱹᱨ ᱥᱚᱢᱟᱡᱽ ᱨᱮᱫᱚ ᱪᱟᱞᱟᱣ ᱫᱚ ᱪᱟᱞᱟᱜ ᱠᱟᱱ ᱜᱮᱭᱟ, ᱛᱟᱨᱠᱚᱜ ᱠᱟᱱ ᱜᱮᱭᱟ᱾ ᱪᱮᱫᱟᱜ ᱥᱮ ᱡᱟᱦᱟᱸ ᱱᱚᱣᱟ ᱟᱲᱮᱯᱟᱥᱮ ᱠᱚᱨᱮ ᱱᱚᱜᱼᱚᱭ ᱱᱟᱦᱟᱜ ᱟᱜᱟᱢᱤ 9 ᱟᱜᱚᱥᱴ ᱨᱮ ᱵᱤᱥᱣ ᱟᱹᱫᱤᱵᱟᱹᱥᱤ ᱫᱤᱵᱚᱥ ᱦᱩᱭᱩᱜᱚᱜᱼᱟ, ᱟᱨ ᱱᱚᱣᱟ ᱯᱮᱴᱨᱣᱟ ᱨᱮᱦᱚᱸ ᱡᱤᱞᱟ ᱥᱛᱚᱨᱤᱭᱚ ᱵᱤᱥᱣ ᱟᱹᱫᱤᱵᱟᱹᱥᱤ ᱫᱤᱵᱚᱥ, ᱢᱟᱱᱮ JMM plus BJP ᱟᱨ ᱮᱴᱟᱜ ᱠᱚ ᱥᱚᱝᱜᱚᱴᱷᱚᱱ ᱠᱚ ᱢᱤᱞᱟᱹᱣ ᱠᱟᱛᱮ ᱱᱚᱰᱮ ᱠᱚ ᱯᱮᱴᱨᱣᱟ ᱨᱮᱠᱚ ᱢᱟᱱᱟᱣ ᱞᱟᱹᱜᱤᱫᱼᱟ᱾ ᱟᱫᱚ ᱩᱱᱠᱩ ᱵᱟᱨ ᱵᱟᱨ ᱨᱤᱠᱩᱭᱮᱥᱴ ᱞᱟᱹᱜᱤᱫ ᱟᱞᱮ ᱥᱮᱸᱜᱮᱞ ᱣᱟᱞᱟ ᱴᱷᱮᱱ ᱠᱚ ᱦᱮᱡ ᱮᱱᱟ, ᱥᱚᱸᱜᱮ ᱛᱮᱵᱚᱱ ᱢᱟᱱᱟᱣᱟ, ᱥᱚᱸᱜᱮ ᱛᱮᱵᱚᱱ ᱢᱟᱱᱟᱣᱟ᱾ ᱟᱫᱚ ᱱᱩᱠᱩᱣᱟᱜ ᱢᱟ ᱩᱫᱽᱫᱮᱥ ᱜᱮ ᱛᱟᱠᱚ ᱪᱮᱫ ᱦᱚᱸ ᱵᱟᱝ, ᱪᱮᱫ ᱞᱮᱠᱟ ᱥᱚᱸᱜᱮ ᱛᱮᱫᱚ ᱢᱟᱱᱟᱣᱟ? ᱚᱸᱰᱮ ᱫᱚ ᱢᱮᱱ ᱫᱟᱠᱚ ᱥᱟᱱᱟᱢ ᱱᱮᱛᱟ ᱡᱟᱨᱣᱟᱜ ᱛᱟᱵᱚᱱ ᱯᱮ ᱟᱨ ᱟᱯᱱᱟ ᱟᱯᱱᱟ ᱵᱤᱪᱟᱹᱨ ᱫᱚᱦᱚᱭ ᱯᱮ᱾ ᱟᱫᱚ ᱱᱚᱣᱟ ᱫᱚ ᱚᱠᱟ ᱞᱮᱠᱟ ᱥᱤᱢ ᱛᱩᱯᱩᱫ ᱞᱮᱠᱟ ᱚᱸᱰᱮ ᱫᱚᱯᱮ ᱠᱟᱹᱢᱤ ᱞᱟᱹᱜᱤᱫᱼᱟ? ᱚᱱᱠᱟ ᱫᱚ ᱟᱞᱮ ᱫᱚ ᱵᱟᱞᱮ ᱠᱟᱹᱢᱤᱭᱟ᱾ ᱟᱫᱚ ᱚᱱᱟ ᱩᱱᱠᱩ ᱦᱮᱱᱰᱵᱤᱞ ᱢᱤᱫᱴᱮᱡ ᱠᱚ ᱟᱲᱟᱜ ᱠᱮᱜᱼᱟ᱾ ᱟᱫᱚ ᱚᱱᱟ ᱦᱮᱱᱰᱵᱤᱞ ᱨᱤᱧ ᱧᱮᱞᱮᱫ ᱛᱟᱠᱚᱣᱟ ᱡᱮ ᱥᱟᱱᱛᱟᱞᱤ ᱯᱟᱹᱨᱥᱤ ᱮᱭᱤᱴ ᱥᱤᱰᱩᱞ ᱟᱠᱟᱱᱟ ᱟᱨ ᱡᱷᱟᱲᱠᱷᱚᱸᱰ ᱨᱮ ᱨᱟᱡᱽᱵᱷᱟᱥᱟ ᱵᱟᱭ ᱵᱮᱱᱟᱣ ᱫᱟᱲᱮᱭᱟᱜ ᱠᱟᱱᱟ, ᱯᱨᱚᱛᱷᱚᱢ ᱨᱟᱡᱽᱵᱷᱟᱥᱟ, ᱚᱱᱟ ᱨᱮᱭᱟᱜ ᱵᱚᱱ ᱵᱤᱪᱟᱹᱨᱟ᱾ ᱟᱨᱦᱚᱸ ᱠᱚ ᱚᱞ ᱟᱠᱟᱫᱟ ᱯᱨᱟᱠᱨᱤᱛᱤᱠ ᱯᱩᱡᱟᱹ ᱟᱹᱫᱤᱵᱟᱹᱥᱤ ᱠᱚ 15 ᱠᱟᱨᱳᱲ᱾ ᱟᱫᱚ ᱱᱤᱛ ᱦᱟᱹᱵᱤᱡ ᱫᱷᱚᱨᱚᱢ ᱠᱳᱰ ᱵᱟᱵᱚ ᱧᱟᱢ ᱟᱠᱟᱫᱟ, ᱚᱱᱟ ᱨᱮᱭᱟᱜ ᱵᱚᱱ ᱵᱤᱪᱟᱹᱨᱟ᱾ ᱱᱚᱣᱟ ᱠᱤᱱ ᱵᱟᱨᱭᱟ ᱢᱩᱫᱽᱫᱟᱹ ᱫᱚ ᱧᱮᱞ ᱮᱱᱟ᱾ ᱟᱨ ᱟᱵᱚᱣᱟᱜ ᱢᱮᱱᱟᱜᱼᱟ ᱠᱚ, ᱩᱱᱠᱩ ᱠᱚ ᱥᱮᱞᱮᱫ ᱟᱠᱟᱫᱟ᱾ ᱟᱨ ᱩᱱᱠᱩ ᱥᱯᱚᱥᱴ ᱵᱟᱠᱚ ᱚᱞ ᱟᱠᱟᱫ ᱨᱮᱦᱚᱸ, ᱢᱟᱱᱮ ᱛᱷᱚᱲᱟ ᱛᱷᱚᱲᱟ ᱠᱚ ᱚᱞ ᱟᱠᱟᱫᱟ ᱡᱮ ᱱᱚᱣᱟ ᱠᱚ ᱵᱟᱵᱚᱫ ᱛᱮᱵᱚ ᱵᱤᱪᱟᱹᱨᱟ᱾ ᱟᱫᱚ ᱱᱚᱣᱟ ᱫᱚ ᱥᱮᱸᱜᱮᱞ ᱨᱮᱭᱟᱜ ᱯᱨᱚᱵᱷᱟᱣ ᱠᱟᱱ ᱜᱮᱭᱟ ᱡᱮ ᱩᱱᱠᱩ ᱠᱚᱴᱷᱮᱱ ᱱᱚᱣᱟ ᱛᱟᱨᱠᱚ ᱟᱠᱟᱱᱟ, ᱚᱱᱟᱛᱮ ᱟᱨ ᱵᱟᱨ ᱵᱟᱨ ᱨᱚᱲ ᱠᱟᱛᱮ ᱞᱟᱡᱟᱣᱮᱫ ᱠᱚᱣᱟ ᱡᱮ ᱠᱤ ᱡᱟᱵ ᱜᱮ ᱦᱩᱞ ᱫᱤᱵᱚᱥ ᱦᱩᱭᱩᱜ ᱟᱨ ᱵᱟᱠᱷᱟᱡ ᱵᱤᱥᱣ ᱟᱹᱫᱤᱵᱟᱹᱥᱤ ᱫᱤᱵᱚᱥ ᱦᱩᱭᱩᱜ, ᱟᱯᱮ ᱫᱚ ᱡᱚᱢ ᱠᱟᱛᱮ ᱯᱮ ᱯᱟᱨᱚᱢᱟ, ᱟᱹᱫᱤᱵᱟᱹᱥᱤ ᱮᱡᱮᱱᱰᱟ ᱪᱮᱛᱟᱱ ᱨᱮᱫᱚ ᱠᱟᱛᱷᱟ ᱜᱮ ᱵᱟᱯᱮ ᱠᱟᱛᱷᱟᱭᱟ᱾ ᱛᱚ ᱪᱮᱫ ᱞᱟᱹᱜᱤᱫ ᱛᱚᱵᱮ ᱯᱮ ᱢᱟᱱᱟᱣ ᱮᱫᱟ? ᱟᱫᱚ ᱱᱚᱣᱟ ᱠᱚ ᱨᱚᱲ ᱢᱟᱸᱜᱟ ᱞᱮᱫ ᱠᱚᱛᱮ ᱱᱤᱭᱟᱹ ᱡᱤᱠᱷᱟ ᱫᱚ ᱠᱩᱪ ᱠᱩᱪ ᱮᱡᱮᱱᱰᱟ ᱠᱚ ᱥᱟᱢᱟᱝ ᱟᱠᱟᱫ᱾ ᱞᱮᱠᱤᱱ ᱚᱱᱟ ᱪᱮᱛᱟᱱ ᱨᱮᱢ ᱵᱤᱪᱟᱹᱨᱟ, ᱢᱟᱱᱮ ᱠᱚᱭᱟᱞᱮ ᱚᱱᱟ ᱠᱚᱦᱚᱸ ᱵᱟᱝ ᱠᱚ ᱚᱞ ᱟᱠᱟᱫᱼᱟ, ᱚᱱᱟ ᱪᱮᱛᱟᱱ ᱨᱮᱞᱮ ᱵᱤᱪᱟᱹᱨᱟ᱾ ᱟᱫᱚ ᱟᱯᱮ ᱯᱮ ᱵᱤᱪᱟᱹᱨᱟ, ᱚᱱᱟ ᱨᱮᱫᱚ ᱚᱠᱚᱭ ᱫᱚ ᱱᱮᱛᱟ ᱟᱨ ᱪᱮᱛᱟᱱ ᱨᱮᱫᱚ ᱚᱠᱚᱭ ᱨᱚᱲᱮᱫ ᱛᱟᱯᱮᱭᱟ, ᱚᱱᱟ ᱞᱟᱹᱜᱤᱫ ᱚᱠᱚᱭ ᱞᱟᱹᱲᱦᱟᱹᱭ ᱠᱟᱱᱟᱭ, ᱚᱠᱚᱭ ᱛᱟᱯᱟᱢ ᱠᱟᱱᱟᱭ, ᱚᱱᱟ ᱢᱟᱛᱚ ᱦᱟᱱᱛᱮ ᱢᱟ ᱪᱮᱛᱟᱱ ᱥᱮᱫ ᱢᱟ ᱢᱩᱸᱰᱩ ᱜᱮ ᱛᱟᱯᱮ᱾ ᱟᱫᱚ ᱚᱱᱟᱛᱮ ᱚᱸᱰᱮ ᱨᱚᱲ ᱠᱟᱛᱮ ᱟᱨ ᱟᱪᱟᱨ ᱵᱤᱪᱟᱹᱨ ᱠᱟᱛᱮ ᱰᱷᱚᱝ ᱛᱮ ᱠᱚᱭ ᱦᱚᱸ ᱵᱟᱢ ᱫᱟᱲᱮᱭᱟᱜᱼᱟ, ᱢᱮᱱᱠᱷᱟᱱ ᱚᱱᱟ ᱠᱚᱫᱚ ᱚᱸᱰᱮ ᱜᱮ ᱢᱩᱸᱰᱩᱜᱼᱟ, ᱪᱟᱵᱟᱜᱼᱟ᱾ ᱟᱫᱚ ᱠᱷᱟᱹᱨ, ᱟᱵᱚᱨᱮᱱ ᱫᱚ ᱱᱮᱛᱟ ᱢᱮᱱᱟᱭᱟ, ᱟᱵᱚᱣᱟᱜ ᱫᱚ ᱱᱤᱛᱤ ᱢᱮᱱᱟᱜᱼᱟ᱾ ᱪᱮᱛᱟᱱ ᱨᱮ ᱜᱚᱢᱠᱮ ᱞᱟᱹᱲᱦᱟᱹᱭ ᱠᱟᱱ ᱛᱟᱵᱚᱱᱟᱭ, ᱞᱟᱛᱟᱨ ᱨᱮ ᱚᱱᱟ ᱠᱟᱛᱷᱟ ᱟᱵᱚ ᱵᱚ ᱨᱚᱲᱮᱫ᱾ ᱞᱮᱠᱤᱱ ᱟᱵᱚᱣᱟᱜ ᱯᱨᱚᱵᱷᱟᱣ ᱛᱮ ᱠᱚᱢ ᱥᱮ ᱠᱚᱢ ᱛᱷᱚᱲᱟ ᱵᱚᱦᱩᱛ ᱦᱚᱸ ᱥᱟᱦᱤ, ᱞᱮᱠᱤᱱ ᱮᱴᱟᱜ ᱢᱚᱧᱪ ᱠᱷᱚᱱ ᱦᱚᱸ ᱱᱚᱣᱟ ᱠᱟᱛᱷᱟ ᱨᱟᱠᱟᱵ ᱢᱟ ᱟᱨ ᱴᱷᱤᱠ ᱰᱷᱚᱝ ᱛᱮ ᱨᱟᱠᱟᱵ ᱢᱟ᱾ ᱢᱮᱱᱠᱷᱟᱡ ᱫᱚ ᱛᱟᱨᱠᱚ ᱧᱚᱜᱚᱜᱼᱟ ᱛᱷᱚᱲᱟ ᱡᱷᱟᱲᱠᱷᱚᱸᱰ ᱥᱚᱨᱠᱟᱨ ᱴᱷᱮᱡ ᱠᱷᱚᱡ ᱦᱚᱸ᱾ ᱢᱮᱱᱟᱠᱚ ᱠᱤ ᱟᱨᱮ ᱡᱚᱛᱚ ᱜᱮᱠᱚ ᱢᱮᱱᱮᱫ ᱫᱚ ᱨᱟᱡᱽ ᱵᱷᱟᱥᱟ, ᱯᱟᱪᱷᱮ ᱚᱱᱟᱛᱮ ᱦᱮᱢᱟᱱᱛ ᱥᱚᱨᱮᱱ ᱛᱷᱚᱲᱟ ᱵᱚᱦᱩᱛ ᱯᱨᱚᱵᱷᱟᱣ ᱯᱟᱲᱟᱣᱟᱭ᱾ ᱮᱭᱥᱮ ᱛᱚ ᱦᱮᱢᱟᱱᱛ ᱥᱚᱨᱮᱱ ᱫᱚ ᱱᱚᱣᱟ ᱠᱚ ᱵᱟᱨᱮ ᱛᱮ ᱮᱠᱚ ᱜᱮ ᱵᱟᱭ ᱥᱚᱪᱟᱣ ᱮᱫᱟ ᱟᱨ ᱵᱟᱭ ᱥᱚᱪᱟᱣ ᱫᱟᱲᱮᱭᱟᱜᱼᱟ ᱵᱩᱡᱷᱟᱹᱜ᱾ ᱪᱮᱫᱟᱜ ᱥᱮ ᱱᱩᱭ ᱫᱚ ᱱᱤᱛᱚᱜ ᱫᱚ ᱤᱥᱟᱹᱭ ᱟᱨ ᱢᱩᱥᱚᱞᱢᱟᱱ ᱨᱮᱭᱟᱜ ᱪᱟᱝᱜᱩᱞ ᱨᱮ ᱯᱷᱟᱸᱥᱟᱣ ᱪᱩᱠᱟᱹᱣ ᱮᱱᱟ᱾ ᱱᱩᱭ ᱫᱚ ᱟᱹᱫᱤᱵᱟᱹᱥᱤ ᱠᱚ ᱵᱟᱨᱮ ᱛᱮᱫᱚ ᱢᱟᱱᱮ ᱵᱤᱪᱟᱹᱨ ᱨᱮᱭᱟᱜ ᱟᱨ ᱥᱚᱪ ᱨᱮᱭᱟᱜ ᱱᱩᱭ ᱴᱷᱮᱱ ᱢᱟᱱᱮ ᱯᱷᱩᱨᱥᱚᱛ ᱜᱮ ᱵᱟᱹᱱᱩᱜ ᱛᱟᱭᱟ᱾ ᱟᱫᱚ ᱚᱱᱟᱛᱮ ᱢᱩᱥᱠᱤᱞ ᱜᱮᱭᱟ ᱱᱩᱭᱟᱜ ᱥᱚᱨᱠᱟᱨ ᱨᱮᱦᱚᱸ᱾ ᱟᱨ ᱟᱵᱚ ᱜᱮ ᱠᱟᱹᱢᱤ ᱦᱩᱭᱩᱜ ᱛᱟᱵᱚᱱᱟ, ᱡᱟᱦᱟᱸ ᱛᱤᱱᱟᱹᱜ ᱥᱚᱢᱟᱡᱽ ᱨᱮᱵᱚᱱ ᱠᱟᱹᱢᱤᱭᱟ, ᱦᱚᱲ ᱵᱚᱱ ᱵᱩᱡᱷᱟᱹᱣ ᱦᱚᱪᱚ ᱫᱟᱲᱮᱭᱟᱠᱚᱣᱟ, ᱟᱱᱫᱳᱞᱚᱱ ᱨᱮᱵᱚᱱ ᱜᱚᱲᱚ ᱦᱚᱪᱚ ᱫᱟᱲᱮᱭᱟᱠᱚᱣᱟ, ᱛᱚᱵᱮ ᱠᱷᱟᱡ ᱜᱮ ᱥᱚᱨᱠᱟᱨ ᱡᱚᱵᱚᱨᱡᱚᱥ ᱫᱟᱵᱟᱣ ᱵᱚᱱ ᱮᱢ ᱫᱟᱲᱮᱭᱟᱭᱟ, ᱛᱚᱵᱮ ᱠᱷᱟᱡ ᱜᱮ ᱠᱟᱹᱢᱤ ᱫᱟᱲᱮᱭᱟᱜᱼᱟᱭ, ᱵᱟᱠᱷᱟᱡ ᱟᱡ ᱛᱮᱫᱚ ᱵᱟᱭ ᱥᱚᱪᱟᱣ ᱫᱟᱲᱮᱭᱟᱜᱼᱟ᱾ ᱟᱫᱚ ᱤᱧ ᱥᱮᱫ ᱠᱷᱚᱡ ᱫᱚ ᱱᱤᱛ ᱦᱟᱹᱵᱤᱡ ᱨᱮᱭᱟᱜ ᱵᱤᱪᱟᱹᱨ ᱫᱚ ᱱᱤᱝᱠᱟᱹ ᱜᱮ ᱜᱚᱢᱠᱮ, ᱢᱟ ᱡᱚᱛᱚ ᱠᱚ ᱫᱚᱦᱲᱟ ᱛᱮ ᱡᱚᱦᱟᱨ ᱜᱮ᱾ ᱡᱚᱦᱟᱨ᱾ ᱥᱮᱸᱜᱮᱞ ᱯᱨᱮᱥᱤᱰᱮᱱᱴ ᱡᱷᱟᱲᱠᱷᱚᱸᱰ ᱫᱮᱵᱽᱱᱟᱨᱟᱭᱚᱱ ᱢᱩᱨᱢᱩ ᱜᱚᱢᱠᱮ ᱛᱤᱠᱤᱱᱟᱜ ᱠᱟᱛᱷᱟ ᱵᱚ ᱟᱸᱡᱚᱢ ᱠᱮᱜᱼᱟ, ᱨᱤᱯᱳᱨᱴ ᱵᱚ ᱟᱸᱡᱚᱢ ᱠᱮᱜᱼᱟ᱾ ᱢᱟ ᱱᱤᱭᱟᱹ ᱯᱚᱨᱮ ᱛᱟᱵᱚ ᱟᱵᱚᱨᱮᱱ ᱥᱟᱸᱜᱮ ᱱᱮᱛᱟ ᱠᱚᱣᱟᱜ ᱠᱟᱛᱷᱟ ᱵᱚ ᱟᱸᱡᱚᱢᱟ᱾ ᱜᱮᱭᱟ, ᱟᱫᱚ ᱚᱠᱚᱭ ᱦᱚᱸ ᱵᱟᱵᱚ ᱨᱚᱲ ᱦᱟᱛᱟᱲᱮᱫ ᱛᱮ ᱤᱧ ᱠᱟᱹᱴᱤᱡ ᱤᱧ ᱨᱚᱲ ᱦᱟᱛᱟᱲ ᱛᱟᱵᱚᱱᱟ᱾ ᱱᱚᱜᱼᱚᱭ ᱡᱮ ᱟᱵᱚ ᱛᱟᱞᱟᱨᱮ ᱜᱚᱢᱠᱮ ᱛᱤᱠᱤᱱᱟᱜ ᱵᱤᱪᱟᱹᱨ ᱛᱮ ᱟᱵᱚ ᱵᱚ ᱵᱤᱪᱟᱹᱨᱮᱫ ᱛᱟᱦᱮᱸᱫ ᱡᱮ ᱵᱮᱥ ᱠᱟᱹᱢᱤ ᱠᱚᱫᱚ ᱥᱚᱨᱚᱜᱽ ᱯᱩᱨᱤ ᱠᱚ ᱪᱟᱞᱟᱜᱼᱟ ᱟᱨ ᱵᱟᱹᱲᱤᱡ ᱠᱟᱹᱢᱤ ᱠᱚᱫᱚ ᱱᱚᱨᱚᱠ ᱯᱩᱨᱤ ᱠᱚ ᱪᱟᱞᱟᱜᱼᱟ᱾ ᱱᱚᱣᱟ ᱡᱚᱛᱚ ᱥᱚᱢᱟᱡᱽ ᱨᱮ ᱱᱚᱝᱠᱟ ᱢᱤᱫᱴᱟᱝ ᱵᱤᱪᱟᱹᱨ ᱢᱮᱱᱟᱜᱼᱟ, ᱢᱮᱱᱠᱷᱟᱱ ᱟᱵᱚᱣᱟᱜ ᱥᱚᱢᱟᱡᱽ ᱨᱮᱢᱟ ᱵᱟᱹᱪᱩᱜ ᱟᱱᱟ᱾ ᱚᱱᱟᱛᱮ ᱟᱵᱚ ᱫᱚ ᱵᱮᱥ ᱟᱨ ᱵᱟᱹᱲᱤᱡ ᱠᱟᱹᱢᱤ ᱛᱟᱞᱟ ᱨᱮᱦᱚᱸ ᱡᱟᱦᱟᱱᱟᱜ ᱪᱚᱨᱪᱟ ᱵᱟᱹᱪᱩᱜ ᱟᱱᱟ, ᱡᱮ ᱡᱟᱦᱟᱱᱟᱜ ᱜᱮᱢ ᱠᱟᱹᱢᱤ ᱠᱮᱫ ᱨᱮᱦᱚᱸ ᱴᱷᱤᱠ ᱜᱮᱭᱟ᱾ ᱟᱫᱚ ᱚᱱᱟ ᱵᱤᱪᱟᱹᱨ ᱞᱮᱠᱟᱛᱮ ᱛᱮᱦᱮᱧ ᱥᱤᱵᱩ ᱥᱚᱨᱮᱱᱟᱜ ᱠᱟᱛᱷᱟ ᱤᱧ ᱱᱚᱣᱟᱧ ᱢᱮᱱᱟ, ᱵᱮᱥ ᱡᱩᱫᱤ ᱠᱟᱹᱢᱤ ᱟᱠᱟᱫ ᱠᱷᱟᱱ ᱥᱚᱨᱚᱜᱽ ᱯᱩᱨᱤ ᱢᱟᱠᱤᱱ ᱪᱟᱞᱟᱜ ᱜᱮᱭᱟ, ᱟᱨ ᱵᱟᱹᱲᱤᱡ ᱠᱤᱱ ᱠᱟᱹᱢᱤ ᱟᱠᱟᱫ ᱠᱷᱟᱱ ᱱᱚᱨᱚᱠ ᱢᱟᱠᱤᱱ ᱪᱟᱞᱟᱜ ᱜᱮᱭᱟ᱾ ᱢᱮᱱᱠᱷᱟᱱ ᱡᱟᱦᱟᱸ ᱯᱩᱨᱤ ᱨᱮᱜᱮ ᱠᱤᱱ ᱪᱟᱞᱟᱣ ᱟᱠᱟᱱ, ᱟᱹᱠᱤᱱᱟᱜ ᱛᱤ ᱡᱟᱸᱜᱟ ᱨᱮᱭᱟᱲ ᱠᱚᱜ ᱢᱟ, ᱥᱟᱱᱛᱤ ᱨᱮᱠᱤᱱ ᱛᱟᱦᱮᱱ ᱢᱟ᱾ ᱢᱮᱱᱠᱷᱟᱱ ᱡᱟᱦᱟᱸ ᱟᱹᱫᱤᱵᱟᱹᱥᱤ ᱮᱡᱮᱱᱰᱟ ᱟᱨ ᱟᱹᱫᱤᱵᱟᱹᱥᱤ ᱥᱚᱢᱟᱡᱽ ᱵᱟᱧᱪᱟᱣ, ᱟᱹᱫᱤᱵᱟᱹᱥᱤ ᱥᱚᱢᱟᱡᱽ ᱥᱩᱫᱷᱟᱹᱨ, ᱱᱚᱣᱟ ᱠᱚᱫᱚ ᱵᱤᱞᱠᱩᱞ ᱜᱮ ᱱᱩᱠᱤᱱ ᱵᱟᱹᱠᱤᱱ ᱠᱟᱹᱢᱤ ᱞᱮᱜᱼᱟ᱾ ᱵᱤᱞᱠᱩᱞ ᱱᱚᱣᱟ ᱠᱚᱫᱚ ᱵᱟᱹᱲᱤᱡ ᱦᱩᱭᱮᱱ ᱜᱮᱭᱟ ᱟᱹᱫᱤᱵᱟᱹᱥᱤ ᱥᱚᱢᱟᱡᱽ ᱞᱟᱹᱜᱤᱫ ᱛᱮ᱾ ᱱᱚᱜᱼᱚᱭ ᱡᱮ ᱟᱵᱚ ᱛᱟᱞᱟᱨᱮ ᱡᱟᱦᱟᱸ ᱫᱮᱵᱽᱱᱟᱨᱟᱭᱚᱬ ᱢᱩᱨᱢᱩ ᱜᱚᱢᱠᱮ ᱛᱤᱠᱤᱱ ᱠᱤᱱ ᱢᱮᱱ ᱠᱮᱜᱼᱟ ᱡᱮ ᱱᱩᱠᱩ ᱤᱥᱟᱹᱭ ᱠᱷᱨᱤᱥᱴᱟᱱ ᱠᱚᱣᱟᱜ ᱪᱩᱝᱜᱩᱞ ᱨᱮᱠᱤᱱ ᱯᱷᱟᱥᱟᱣ ᱟᱠᱟᱱᱟ, ᱩᱨᱫᱩ ᱵᱷᱟᱥᱟ ᱠᱚ ᱱᱚᱜᱼᱚᱭ ᱫᱚᱥᱟᱨ ᱨᱟᱡᱽ ᱵᱷᱟᱥᱟ ᱞᱮᱠᱟ ᱛᱮᱠᱤᱱ ᱵᱮᱱᱟᱣ ᱠᱮᱜᱼᱟ ᱡᱷᱟᱲᱠᱷᱚᱸᱰ ᱨᱮ᱾ ᱢᱤᱫ ᱫᱤᱱ ᱦᱚᱸ ᱥᱟᱱᱛᱟᱲᱤ ᱨᱟᱡᱽ ᱵᱷᱟᱥᱟ ᱠᱟᱛᱷᱟ ᱩᱱᱟᱹᱜ ᱛᱮᱦᱮᱧ ᱰᱤᱢᱟᱱᱰ ᱮᱱᱟ, ᱩᱱᱟᱹᱜ ᱨᱟᱹᱞᱤ ᱮᱱᱟ, ᱩᱱᱟᱹᱜ ᱨᱚᱲ ᱮᱱᱟ, ᱢᱤᱫ ᱫᱤᱱ ᱦᱚᱸ ᱵᱟᱹᱠᱤᱱ ᱢᱮᱱ ᱞᱟᱜᱼᱟ, ᱢᱤᱫ ᱫᱤᱱ ᱦᱚᱸ ᱵᱟᱭ ᱨᱚᱲ ᱟᱠᱟᱜᱼᱟ᱾ ᱟᱨᱦᱚᱸ ᱟᱨᱚᱠᱠᱷᱚᱬ ᱠᱚᱫᱚ ᱵᱚᱠᱵᱟᱥ, ᱰᱚᱢᱤᱥᱟᱭᱤᱞ ᱠᱚ ᱵᱮᱠᱟᱨ, ᱱᱚᱣᱟ ᱠᱟᱛᱷᱟ ᱠᱚᱦᱚᱸ ᱟᱹᱫᱤᱵᱟᱹᱥᱤ ᱞᱟᱹᱜᱤᱫ ᱛᱮᱫᱚ ᱵᱮᱠᱟᱨ ᱠᱟᱛᱷᱟᱭ ᱨᱟᱠᱟᱵ ᱟᱠᱟᱜᱼᱟ᱾ ᱵᱤᱦᱟᱨᱤ ᱠᱚ ᱟᱹᱰᱤ ᱥᱮᱬᱟ, ᱢᱟᱱᱮ ᱵᱚᱲᱟ ᱵᱷᱟᱭ ᱠᱟᱱᱟ ᱠᱚ ᱟᱵᱚᱨᱤᱱ, ᱱᱚᱝᱠᱟᱱᱟᱜ ᱠᱟᱛᱷᱟ ᱦᱚᱸᱭ ᱨᱚᱲ ᱟᱠᱟᱜᱼᱟ᱾ ᱡᱟᱦᱟᱸ ᱠᱤ ᱡᱷᱟᱲᱠᱷᱚᱸᱰ ᱨᱮᱫᱚ ᱡᱚᱛᱚ ᱵᱟᱦᱨᱤ ᱦᱚᱲ ᱜᱮ ᱚᱸᱰᱮ ᱠᱚ ᱢᱟᱹᱞᱤᱠ ᱪᱟᱵᱟᱭᱮᱱᱟ᱾ ᱜᱚᱢᱠᱮ ᱛᱤᱠᱤᱱᱟᱜ ᱠᱟᱛᱷᱟ ᱞᱮᱠᱟ ᱛᱮᱫᱚ ᱱᱤᱛᱚᱜ ᱫᱚ ᱱᱚᱣᱟ ᱟᱹᱫᱤᱵᱟᱹᱥᱤ ᱨᱟᱡᱽ ᱞᱮᱠᱟ ᱛᱮᱫᱚ ᱵᱟᱹᱪᱩᱜ ᱟᱱᱟ᱾ ᱥᱤᱵᱩ ᱥᱚᱨᱮᱱ ᱜᱮ ᱱᱚᱣᱟ ᱫᱚ ᱯᱩᱨᱟᱹ ᱫᱤᱠᱩ ᱨᱟᱡᱽ ᱮ ᱵᱮᱱᱟᱣ ᱦᱚᱴᱚ ᱠᱟᱫᱟ᱾ ᱟᱨ ᱡᱟᱦᱟᱸ 40-50 ᱥᱟᱞᱮ ᱠᱤᱱ ᱨᱟᱡᱽ ᱠᱮᱜᱼᱟ, 40 ᱥᱟᱞ ᱜᱟᱱ ᱱᱩᱠᱤᱱ ᱡᱩᱫᱤ ᱡᱷᱟᱲᱠᱷᱚᱸᱰ ᱠᱤᱱ ᱪᱟᱞᱟᱣ ᱠᱮᱜᱼᱟ, ᱢᱟᱱᱮ 400 ᱥᱟᱞ ᱜᱟᱱ ᱱᱚᱣᱟ ᱟᱹᱫᱤᱵᱟᱹᱥᱤ ᱥᱚᱢᱟᱡᱽ ᱠᱤᱱ ᱛᱟᱭᱚᱢ ᱦᱚᱴᱚ ᱠᱟᱫᱟ᱾ ᱩᱱᱟᱹᱜ ᱢᱚᱣᱠᱟ ᱡᱷᱟᱲᱠᱷᱚᱸᱰ ᱯᱚᱱᱚᱛ ᱨᱮ ᱟᱹᱠᱤᱱ ᱠᱤᱱ ᱧᱟᱢ ᱞᱮᱜᱼᱟ, ᱟᱹᱫᱤᱵᱟᱹᱥᱤ ᱠᱚᱣᱟᱜ ᱜᱟᱲ ᱨᱮ, ᱟᱹᱫᱤᱵᱟᱹᱥᱤ ᱠᱚᱣᱟᱜ ᱨᱟᱡᱽ ᱨᱮ᱾ ᱢᱟᱱᱮ ᱚᱱᱠᱟᱱᱟᱜ ᱡᱟᱦᱟᱱᱟᱜ ᱟᱹᱫᱤᱵᱟᱹᱥᱤ ᱥᱚᱢᱟᱡᱽ ᱨᱮ, ᱵᱟᱠᱷᱟᱱ ᱟᱹᱫᱤᱵᱟᱹᱥᱤ ᱥᱚᱢᱟᱡᱽ ᱞᱟᱹᱜᱤᱫ ᱡᱟᱦᱟᱱᱟᱜ ᱞᱟᱵᱷ ᱦᱩᱭᱮᱱᱟ, ᱱᱚᱝᱠᱟᱱᱟᱜ ᱫᱚ ᱪᱮᱫ ᱦᱚᱸ ᱜᱮ ᱵᱟᱹᱠᱤᱱ ᱠᱟᱹᱢᱤ ᱠᱟᱜᱼᱟ᱾ ᱟᱹᱰᱤ ᱵᱟᱹᱲᱤᱡ ᱜᱮ ᱟᱹᱫᱤᱵᱟᱹᱥᱤ ᱥᱚᱢᱟᱡᱽ ᱞᱟᱹᱜᱤᱫ ᱫᱚ ᱦᱩᱭ ᱟᱠᱟᱱᱟ᱾ ᱟᱫᱚ ᱱᱚᱣᱟ ᱟᱹᱰᱤ ᱫᱩᱠ ᱟᱨ ᱫᱩᱠ ᱨᱮᱱᱟᱜ ᱠᱟᱛᱷᱟ᱾ ᱟᱹᱠᱤᱱ ᱵᱚᱸᱜᱟ ᱫᱤᱥᱚᱢᱮᱱ ᱨᱮᱦᱚᱸ, ᱢᱟᱱᱮ, ᱪᱮᱫ ᱮᱢ ᱫᱩᱠᱩᱜᱼᱟ, ᱪᱮᱫ ᱮᱢ ᱩᱭᱦᱟᱹᱨ ᱠᱤᱱᱟ? ᱡᱟᱦᱟᱸ ᱢᱚᱣᱠᱟ ᱠᱤᱱ ᱧᱟᱢ ᱞᱮᱜᱼᱟ, ᱟᱹᱫᱤᱵᱟᱹᱥᱤ ᱫᱚᱠᱤᱱ ᱢᱟᱹᱞᱤᱠ ᱦᱚᱴᱚ ᱠᱟᱠᱚ ᱠᱮᱭᱟ᱾ ᱟᱹᱫᱤᱵᱟᱹᱥᱤᱭᱟᱜ ᱫᱷᱚᱨᱚᱢ, ᱟᱹᱫᱤᱵᱟᱹᱥᱤᱭᱟᱜ ᱵᱷᱟᱥᱟ, ᱟᱹᱫᱤᱵᱟᱹᱥᱤᱭᱟᱜ ᱨᱳᱡᱽᱜᱟᱨ ᱡᱩᱲᱩ, ᱟᱨᱚᱠᱷᱚᱱ ᱡᱩᱲᱩ, ᱡᱚᱛᱚ ᱠᱤᱱ ᱠᱮᱴᱮᱡ ᱦᱚᱴᱚ ᱠᱟᱜ ᱠᱮᱭᱟ᱾ ᱢᱮᱱᱠᱷᱟᱱ ᱛᱮᱦᱮᱧ MLA, MP ᱵᱟᱝ ᱛᱟᱦᱮᱸ ᱠᱟᱛᱮ ᱨᱮᱦᱚᱸ ᱟᱵᱚᱭᱤᱡ ᱫᱤᱥᱚᱢ ᱜᱚᱢᱠᱮ ᱥᱟᱞᱠᱷᱟᱱ ᱢᱩᱨᱢᱩ ᱜᱚᱢᱠᱮ ᱟᱹᱰᱤ ᱠᱤᱱ ᱯᱨᱚᱭᱟᱥ ᱞᱮᱜᱼᱟ᱾ ᱫᱤᱥᱚᱢ ᱜᱩᱨᱩ ᱥᱤᱵᱩ ᱥᱚᱨᱮᱱ ᱥᱟᱞᱟᱜ ᱦᱚᱸ ᱜᱚᱢᱠᱮ ᱛᱤᱠᱤᱱ ᱠᱤᱱ ᱜᱟᱯᱟᱞ ᱢᱟᱨᱟᱣ ᱠᱮᱜᱼᱟ᱾ ᱢᱤᱫ ᱫᱷᱟᱣ ᱱᱚᱣᱟ ᱦᱚᱸ ᱜᱟᱯᱟᱞ ᱢᱟᱨᱟᱣ ᱦᱩᱭ ᱞᱮᱱᱟ ᱜᱚᱢᱠᱮ ᱛᱤᱠᱤᱱᱟᱜ ᱱᱮᱛᱨᱩᱛᱛᱚ ᱛᱮ, ᱪᱤᱴᱷᱤ ᱢᱟᱫᱽᱫᱷᱚᱢ ᱛᱮᱦᱚᱸ, ᱡᱮ ᱫᱤᱥᱚᱢ ᱜᱩᱨᱩ ᱥᱤᱵᱩ ᱥᱚᱨᱮᱱᱟᱜ ᱱᱮᱛᱨᱩᱛᱛᱚ ᱛᱮᱜᱮ ᱢᱤᱫᱴᱟᱝ ᱡᱚᱛᱚ ᱱᱮᱛᱟ ᱠᱚ ᱢᱤᱫ ᱠᱟᱛᱮ ᱟᱵᱚ ᱡᱷᱟᱲᱠᱷᱚᱸᱰ ᱟᱹᱫᱤᱵᱟᱹᱥᱤᱭᱟᱜ ᱫᱤᱥᱚᱢ ᱞᱮᱠᱟᱛᱮ ᱵᱚ ᱥᱛᱷᱟᱯᱤᱛᱟ᱾ ᱜᱚᱴ ᱵᱚᱱᱫᱷᱚᱱ ᱨᱮᱱᱟᱜ ᱠᱟᱛᱷᱟ ᱯᱟᱞᱮ, ᱜᱚᱴ ᱵᱚᱱᱫᱷᱚᱱ, ᱡᱚᱛᱚ ᱟᱹᱫᱤᱵᱟᱹᱥᱤ ᱱᱮᱛᱟ ᱡᱷᱟᱲᱠᱷᱚᱸᱰᱤ ᱞᱟᱹᱜᱤᱫ ᱵᱚ ᱵᱤᱪᱟᱹᱨᱟ, ᱡᱷᱟᱲᱠᱷᱚᱸᱰᱤ ᱞᱟᱹᱜᱤᱫ ᱵᱚ ᱠᱟᱹᱢᱤᱭᱟ ᱥᱤᱵᱩ ᱥᱚᱨᱮᱱᱟᱜ ᱱᱮᱛᱨᱩᱛᱛᱚ ᱛᱮ᱾ ᱢᱮᱱᱠᱷᱟᱱ ᱚᱱᱟ ᱜᱚᱴᱵᱚᱱᱫᱷᱚᱱ ᱨᱮᱱᱟᱜ ᱡᱟᱦᱟᱸ ᱪᱤᱴᱷᱤ ᱢᱤᱫ ᱫᱤᱱ ᱥᱮ ᱵᱟᱨᱥᱤᱧ ᱥᱚᱢᱚᱭᱮ ᱠᱷᱚᱡᱽ ᱞᱮᱫᱼᱟ ᱨᱤᱯᱞᱟᱭ ᱮᱢᱚᱜ ᱞᱟᱹᱜᱤᱫ ᱥᱮ ᱩᱛᱛᱚᱨ ᱮᱢᱚᱜ ᱞᱟᱹᱜᱤᱫ, ᱢᱮᱱᱠᱷᱟᱱ ᱨᱤᱯᱞᱟᱭ ᱫᱚ ᱵᱟᱝ ᱟᱸᱡᱚᱢ ᱞᱮᱱᱟ, ᱵᱟᱝ ᱵᱟᱰᱟᱭ ᱞᱮᱱᱟ᱾ ᱡᱟᱦᱟᱸ ᱠᱤ ᱟᱹᱫᱤᱵᱟᱹᱥᱤᱭᱟᱜ ᱜᱚᱴᱵᱚᱱᱫᱷᱚᱱ, ᱟᱹᱫᱤᱵᱟᱹᱥᱤ ᱱᱮᱛᱟ ᱥᱤᱵᱩ ᱥᱚᱨᱮᱱᱟᱜ ᱱᱮᱛᱨᱩᱛᱛᱚ ᱛᱮ ᱢᱤᱫ ᱠᱟᱛᱮ, ᱡᱩᱢᱤᱫ ᱠᱟᱛᱮ ᱡᱷᱟᱲᱠᱷᱚᱸᱰ ᱵᱚ ᱥᱛᱷᱟᱯᱤᱛᱟ, ᱡᱷᱟᱲᱠᱷᱚᱸᱰᱤ ᱵᱚ ᱞᱟᱦᱟ ᱠᱚᱣᱟ, ᱟᱹᱫᱤᱵᱟᱹᱥᱤ ᱦᱟᱥᱟ ᱵᱷᱟᱥᱟ ᱡᱟᱹᱛᱤ ᱫᱷᱚᱨᱚᱢ ᱵᱚ ᱵᱟᱧᱪᱟᱣᱟ, ᱚᱱᱠᱟᱱᱟᱜ ᱵᱤᱪᱟᱹᱨ ᱵᱟᱝ ᱦᱩᱭ ᱞᱮᱱᱟ᱾ ᱚᱱᱟ ᱱᱮᱛᱨᱩᱛᱛᱚ ᱵᱟᱭ ᱤᱫᱤ ᱞᱮᱜᱼᱟ᱾ ᱱᱚᱣᱟ ᱟᱹᱰᱤ ᱟᱨ ᱟᱹᱰᱤ ᱫᱩᱠ ᱟᱨ ᱫᱩᱠ ᱠᱟᱛᱷᱟ ᱠᱟᱱᱟ, ᱡᱟᱦᱟᱸ ᱠᱤ ᱤᱧ ᱱᱚᱝᱠᱟᱧ ᱧᱮᱞ ᱧᱟᱢᱮᱜᱼᱟ, ᱢᱟᱱᱮ 40 ᱥᱟᱞ ᱨᱟᱡᱽᱱᱤᱛᱤ ᱡᱤᱵᱚᱱ ᱨᱮ 400 ᱥᱟᱞ ᱜᱟᱱ ᱱᱚᱣᱟ ᱟᱹᱫᱤᱵᱟᱹᱥᱤ ᱥᱚᱢᱟᱡᱽ ᱠᱤᱱ ᱛᱟᱭᱚᱢ ᱦᱚᱴᱚ ᱠᱟᱜ ᱞᱮᱱᱟ, ᱢᱟᱱᱮ ᱜᱚᱡ ᱵᱚᱨᱟᱵᱚᱨᱤ ᱜᱮ᱾ ᱟᱨᱦᱚᱸ ᱤᱱᱟᱹ ᱛᱟᱭᱚᱢ ᱢᱟ ᱱᱟᱦᱟᱜ ᱚᱱᱟ ᱯᱟᱹᱴᱤ ᱨᱮ ᱟᱡᱤᱡ ᱦᱚᱯᱚᱱ ᱛᱟᱭ ᱢᱟᱨᱟᱝ ᱵᱩᱨᱩ ᱦᱚᱸᱭ ᱟᱹᱠᱷᱨᱤᱧ ᱠᱮᱫᱮᱭᱟ, ᱞᱩᱜᱩ ᱵᱩᱨᱩ ᱦᱚᱸᱭ ᱦᱤᱱᱫᱩ ᱠᱚᱨᱚᱱ ᱦᱚᱪᱚᱭᱮᱭᱟ᱾ ᱟᱨᱦᱚᱸ ᱱᱚᱝᱠᱟ ᱟᱵᱚ ᱟᱹᱰᱤᱜᱟᱱ ᱵᱩᱨᱩ ᱠᱚ ᱨᱮᱡ ᱵᱚᱱᱟ, ᱠᱟᱹᱯᱤ ᱵᱩᱨᱩ, ᱵᱟᱝᱠᱟ ᱵᱩᱨᱩ, ᱴᱤᱨ ᱵᱩᱨᱩ, ᱚᱡᱳᱫᱽᱫᱷᱟ ᱵᱩᱨᱩ᱾ ᱟᱫᱚ ᱱᱚᱝᱠᱟᱱ ᱟᱹᱫᱤᱵᱟᱹᱥᱤ ᱱᱮᱛᱟ, ᱱᱚᱝᱠᱟᱱ ᱟᱹᱫᱤᱵᱟᱹᱥᱤ ᱨᱟᱥᱴᱨᱚᱯᱚᱛᱤ ᱱᱚᱣᱟ ᱥᱚᱢᱟᱡᱽ ᱞᱟᱹᱜᱤᱫ ᱫᱚ ᱢᱤᱫᱴᱟᱝ ᱠᱚᱲᱚᱝᱠᱚ ᱞᱮᱠᱟᱜᱮ ᱧᱮᱞ ᱧᱟᱢᱚᱜᱼᱟ᱾ ᱡᱟᱦᱟᱸ ᱠᱤ ᱜᱚᱢᱠᱮ ᱛᱤᱠᱤᱱ ᱦᱚᱞᱟ ᱦᱚᱸᱠᱤᱱ ᱢᱮᱱ ᱠᱮᱫ ᱞᱮᱠᱟᱱ ᱠᱟᱛᱷᱟ, ᱡᱮ ᱵᱚᱱᱫᱚᱨ ᱠᱤ ᱦᱟᱛ ᱢᱮ ᱱᱟᱨᱤᱭᱮᱞ᱾ ᱛᱚ ᱚᱱᱠᱟᱱ ᱠᱟᱛᱷᱟ ᱜᱮ, ᱟᱹᱫᱤᱵᱟᱹᱥᱤ ᱫᱚ ᱯᱩᱨᱟᱹ ᱵᱚᱠᱟ ᱵᱟᱸᱫᱚᱨ ᱨᱮᱱᱟᱜ ᱯᱚᱨᱤᱪᱚᱭ ᱜᱮ ᱧᱮᱞ ᱧᱟᱢᱚᱜ ᱠᱟᱱᱟ᱾